Jungle. Audio Jungle. ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱟᱫᱚ ᱛᱮᱦᱮᱧ ᱫᱚᱧ ᱤᱫᱤᱭᱮᱫ ᱯᱮᱭᱟ ᱡᱷᱟᱲᱠᱷᱚᱸᱰ ᱯᱚᱱᱚᱛ ᱨᱮᱱᱟᱜ ᱜᱷᱟᱴᱥᱤᱞᱟᱹ ᱛᱮ, ᱚᱱᱟ ᱜᱷᱟᱴᱥᱤᱞᱟᱹ ᱵᱤᱫᱷᱟᱱ ᱥᱚᱵᱷᱟ ᱪᱷᱮᱛᱨᱚ᱾ ᱟᱫᱚ ᱚᱱᱟ ᱵᱤᱫᱷᱟᱱ ᱥᱚᱵᱷᱟ ᱪᱷᱮᱛᱨᱚ ᱨᱮ ᱱᱤᱛᱚᱜ ᱩᱯᱪᱩᱱᱟᱹᱣ ᱦᱩᱭᱩᱜ ᱞᱟᱹᱜᱤᱫ᱾ ᱟᱨ ᱡᱷᱟᱲᱠᱷᱚᱸᱰ ᱨᱮᱱᱟᱜ ᱜᱷᱟᱴᱥᱤᱞᱟᱹ ᱵᱤᱫᱷᱟᱱ ᱥᱚᱵᱷᱟ ᱩᱯᱪᱩᱱᱟᱹᱣ ᱨᱮ 13 ᱡᱚᱱᱟ ᱨᱟᱹᱥᱤᱭᱟᱹ ᱵᱟᱪᱷᱱᱟᱣ ᱰᱟᱹᱦᱤ ᱨᱮᱠᱚ ᱟᱬᱜᱚ ᱟᱠᱟᱱᱟ᱾ ᱱᱚᱣᱟ ᱩᱯᱪᱩᱱᱟᱹᱣ ᱥᱮ ᱫᱚᱦᱲᱟ ᱛᱮ ᱵᱟᱪᱷᱱᱟᱣ ᱫᱚ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱜᱩᱨ ᱟᱠᱟᱱ ᱵᱤᱫᱷᱟᱭᱚᱠ ᱥᱟᱶ ᱯᱚᱱᱚᱛ ᱨᱤᱱᱤᱡ ᱟᱭᱟᱨ ᱥᱮᱪᱮᱫ ᱢᱚᱱᱛᱨᱤ ᱨᱟᱢᱫᱟᱥ ᱥᱚᱨᱮᱱ ᱜᱚᱢᱠᱮ ᱦᱟᱱᱟ ᱯᱩᱨᱤᱭᱮᱱ ᱠᱷᱟᱹᱛᱤᱨ ᱱᱚᱣᱟ ᱫᱚ ᱦᱩᱭᱩᱜ ᱠᱟᱱᱟ᱾ ᱱᱚᱣᱟ ᱟᱹᱰᱤᱜᱟᱱ ᱴᱤᱠᱤᱴ ᱫᱚᱠᱚ ᱧᱟᱢ ᱟᱠᱟᱫ ᱜᱮᱭᱟ, ᱢᱮᱱᱠᱷᱟᱱ ᱱᱤᱨᱫᱚᱞᱤᱭᱟᱹ ᱨᱟᱹᱥᱤᱭᱟᱹ ᱵᱤᱠᱨᱚᱢ ᱠᱤᱥᱠᱩ ᱧᱩᱛᱩᱢ ᱫᱚᱭ ᱦᱟᱛᱟᱣ ᱨᱩᱣᱟᱹᱲ ᱠᱮᱫᱼᱟ᱾ ᱤᱱᱟᱹ ᱛᱟᱭᱚᱢ ᱜᱷᱟᱴᱥᱤᱞᱟᱹ ᱨᱮᱱᱟᱜ ᱨᱟᱠᱷᱟ ᱫᱚᱦᱚ ᱴᱷᱟᱶ ᱠᱷᱚᱱ ᱱᱤᱛᱚᱜ 13 ᱡᱚᱱᱟ ᱨᱟᱹᱥᱤᱭᱟᱹ ᱢᱮᱱᱟᱜ ᱟᱠᱟᱫ ᱠᱚᱣᱟ, ᱡᱟᱦᱟᱸ ᱨᱮ ᱢᱤᱫᱴᱟᱝ ᱫᱚ ᱛᱤᱨᱞᱟᱹ ᱦᱚᱸ ᱢᱮᱱᱟᱭᱟ᱾ ᱩᱱᱠᱩᱣᱟᱜ ᱧᱩᱛᱩᱢ ᱫᱚ ᱱᱚᱜᱼᱚᱭ ᱱᱚᱝᱠᱟ, ᱟᱸᱡᱚᱢ ᱛᱟᱵᱚᱱ ᱯᱮ᱾ ᱵᱟᱵᱩᱞᱟᱞ ᱥᱚᱨᱮᱱ, ᱱᱩᱭ ᱫᱚ ᱵᱷᱟᱡᱽᱯᱟ ᱠᱷᱚᱱ, ᱥᱚᱢᱮᱥ ᱪᱚᱱᱫᱨᱚ ᱥᱚᱨᱮᱱ ᱡᱷᱟᱢᱩᱢᱳ ᱠᱷᱚᱱ, ᱡᱷᱟᱲᱠᱷᱚᱸᱰ ᱢᱩᱠᱛᱤ ᱢᱳᱨᱪᱟ ᱠᱷᱚᱱ, ᱟᱨ ᱵᱟᱵᱩᱞᱟᱞ ᱥᱚᱨᱮᱱ ᱫᱚᱧ ᱢᱮᱱ ᱠᱮᱫ ᱵᱷᱟᱨᱚᱛᱤᱭᱚ ᱡᱚᱱᱚᱛᱟ ᱯᱟᱨᱴᱤ ᱠᱷᱚᱱ, ᱨᱟᱢᱫᱟᱥ ᱢᱩᱨᱢᱩ ᱫᱚ JLKM ᱠᱷᱚᱱ, ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ ᱠᱷᱚᱱ᱾ ᱟᱪᱪᱷᱟ, ᱯᱟᱨᱵᱚᱛᱤ Hansda People's Party of India Democratic, ᱱᱚᱰᱮ ᱠᱷᱚᱱ ᱩᱱᱤ ᱫᱚᱭ ᱞᱟᱲᱟᱜ ᱠᱟᱱᱟ᱾ ᱯᱚᱧᱪᱟᱱᱚᱱ ᱥᱚᱨᱮᱱ, ᱩᱱᱤ ᱫᱚ ᱵᱟᱯ ᱯᱟᱨᱴᱤ ᱢᱮᱱᱟᱜ ᱛᱟᱭᱟ, ᱵᱷᱟᱨᱚᱛ ᱟᱹᱫᱤᱵᱟᱹᱥᱤ ᱯᱟᱨᱴᱤ ᱡᱟᱦᱟᱸ ᱫᱚ᱾ ᱟᱨ ᱱᱩᱭ ᱯᱚᱧᱪᱟᱱᱚᱱ ᱥᱚᱨᱮᱱ ᱫᱚ ᱢᱟᱹᱡᱷᱤ ᱢᱟᱦᱟᱞ ᱠᱚᱨᱮ ᱦᱚᱸᱵᱚᱱ ᱧᱮᱞ ᱟᱠᱟᱫᱮᱭᱟ, ᱫᱷᱟᱲ ᱫᱤᱥᱚᱢ ᱢᱟᱹᱡᱷᱤ ᱢᱟᱦᱟᱞ ᱨᱮᱦᱚᱸᱭ ᱛᱟᱦᱮᱸ ᱠᱟᱱᱟ᱾ ᱱᱩᱭ ᱫᱚ ᱫᱤᱥᱚᱢ ᱡᱟᱭᱨᱮᱛ ᱞᱮᱠᱟ ᱛᱮᱦᱚᱸᱭ ᱛᱟᱦᱮᱸ ᱠᱟᱱᱟ᱾ ᱚᱸᱰᱮ ᱠᱷᱚᱱ ᱜᱮ ᱱᱩᱭ ᱫᱚ ᱩᱯᱨᱩᱢᱮ ᱧᱟᱢ ᱟᱠᱟᱫᱼᱟ ᱯᱚᱧᱪᱟᱱᱚᱱ ᱥᱚᱨᱮᱱ ᱫᱚ᱾ ᱤᱱᱟᱹ ᱛᱟᱭᱚᱢ ᱢᱮᱱᱟᱭᱟ ᱯᱚᱨᱢᱮᱥᱣᱚᱨ ᱴᱩᱰᱩ ᱟᱨ ᱥᱨᱤᱞᱟᱞ ᱠᱤᱥᱠᱩ, ᱢᱚᱱᱥᱟᱨᱟᱢ ᱦᱟᱸᱥᱫᱟ, ᱱᱟᱨᱟᱭᱚᱱ ᱥᱤᱝ, ᱵᱤᱠᱟᱥ ᱦᱮᱢᱵᱨᱚᱢ, ᱵᱚᱥᱚᱱᱛ ᱠᱩᱢᱟᱨ ᱴᱚᱯᱱᱚ, ᱢᱚᱱᱳᱡᱽ ᱠᱩᱢᱟᱨ ᱥᱤᱝ, ᱨᱟᱢᱠᱨᱤᱥᱱᱚ ᱠᱟᱱᱛᱤ ᱢᱟᱦᱞᱤ, ᱱᱩᱠᱩ ᱫᱚ ᱡᱚᱛᱚ ᱱᱤᱨᱫᱚᱞᱤᱭᱟᱹ ᱠᱟᱱᱟ ᱠᱚ, ᱤᱱᱰᱤᱯᱮᱱᱰᱮᱱᱴ ᱠᱷᱚᱱ ᱠᱚ ᱛᱤᱸᱜᱩ ᱟᱠᱟᱱᱟ᱾ ᱱᱚᱜᱼᱚ ᱱᱚᱝᱠᱟ ᱱᱩᱠᱩ 13 ᱡᱚᱱᱟ ᱱᱚᱝᱠᱟ ᱠᱚ ᱛᱤᱸᱜᱩ ᱟᱠᱟᱱᱟ᱾ ᱡᱮᱞᱟ ᱵᱟᱪᱷᱱᱟᱣ ᱟᱹᱢᱟᱹᱞᱤᱭᱟᱹ ᱞᱮᱠᱟᱛᱮ ᱜᱷᱟᱴᱥᱤᱞᱟᱹ ᱵᱤᱫᱷᱟᱱᱥᱚᱵᱷᱟ ᱴᱷᱟᱶ ᱨᱮ 2,56,352 ᱵᱷᱳᱴᱟᱨ ᱢᱮᱱᱟᱜ ᱟᱠᱟᱫ ᱠᱚᱣᱟ᱾ ᱚᱱᱟ ᱢᱩᱫᱽᱨᱮ 1,31,235, 1,31,235 ᱫᱚ ᱛᱤᱨᱞᱟᱹ ᱵᱷᱳᱴᱟᱨ ᱠᱚ ᱢᱮᱱᱟᱜ ᱠᱚᱣᱟ᱾ ᱟᱨ ᱵᱷᱳᱴ ᱟᱛᱟᱝ ᱞᱟᱹᱜᱤᱫ 231 ᱡᱟᱭᱜᱟ ᱨᱮ 300 ᱵᱷᱳᱴ ᱟᱛᱟᱝ ᱛᱟᱞᱢᱟ ᱦᱚᱸ ᱵᱮᱱᱟᱣ ᱟᱠᱟᱱᱟ᱾ ᱟᱨ ᱵᱷᱳᱴ ᱟᱛᱟᱝ ᱫᱚ ᱫᱟᱨᱟᱭ ᱠᱟᱱ ᱱᱚᱵᱷᱮᱢᱵᱚᱨ ᱪᱟᱸᱫᱚ ᱨᱮᱱᱟᱜ, ᱥᱮ ᱱᱚᱜᱼᱚᱭ ᱥᱮᱴᱮᱨᱮᱱ ᱫᱚ ᱱᱚᱵᱷᱮᱢᱵᱚᱨ ᱪᱟᱸᱫᱚ, ᱵᱷᱳᱴ ᱟᱛᱟᱝ ᱫᱚ ᱱᱚᱵᱷᱮᱢᱵᱚᱨ ᱪᱟᱸᱫᱚ ᱨᱮᱱᱟᱜ 11 ᱛᱟᱹᱨᱤᱠᱷ, 11/11/2025 ᱦᱤᱞᱳᱜ ᱵᱷᱳᱴ ᱟᱛᱟᱝ ᱫᱚ ᱦᱩᱭᱩᱜᱼᱟ᱾ ᱡᱟᱦᱟᱸ ᱤᱞᱮᱠᱥᱚᱱ ᱫᱚ ᱤᱱᱟᱹ ᱦᱤᱞᱳᱜ 11 ᱛᱟᱹᱨᱤᱠᱷ ᱦᱩᱭᱩᱜᱼᱟ, ᱟᱨ ᱞᱮᱠᱷᱟ ᱫᱚ 14 ᱱᱚᱵᱷᱮᱢᱵᱚᱨ ᱦᱩᱭᱩᱜᱼᱟ᱾ ᱱᱚᱜᱼᱚ ᱱᱚᱝᱠᱟ ᱵᱚᱱ ᱟᱸᱡᱚᱢ ᱠᱮᱜᱼᱟ᱾ ᱮᱱᱠᱷᱟᱱ ᱱᱚᱣᱟ ᱵᱤᱫᱷᱟᱱ ᱥᱚᱵᱷᱟ ᱪᱷᱮᱛᱨᱚ ᱨᱮᱱ ᱦᱚᱲ ᱪᱮᱫ ᱠᱚᱠᱚ ᱢᱮᱱᱮᱜᱼᱟ, ᱮᱱᱠᱷᱟᱱ ᱚᱱᱟᱜᱮ ᱠᱟᱹᱴᱤᱡ ᱟᱸᱡᱚᱢ ᱯᱮ ᱛᱟᱵᱚᱱ᱾ ᱟᱫᱚ ᱚᱱᱟ ᱦᱚᱸ ᱠᱟᱹᱴᱤᱡ ᱟᱞᱮ ᱵᱟᱝᱞᱮ ᱤᱭᱟᱹᱭᱮᱜᱼᱟ, ᱢᱟᱱᱮ ᱱᱩᱭ ᱡᱟᱦᱟᱸ ᱞᱮᱠᱟ ᱱᱟᱦᱟᱜ 5 ᱥᱟᱞ ᱫᱷᱟᱹᱵᱤᱡ ᱚᱱᱠᱟ ᱠᱚ ᱞᱟᱹᱭ ᱦᱚᱪᱚᱭᱮᱜᱼᱟ᱾ ᱟᱪᱪᱷᱟ, ᱱᱤᱛᱚᱜ ᱫᱚ ᱱᱩᱭ ᱜᱮ ᱮᱢ ᱯᱤ ᱢᱚᱱᱮ ᱜᱚᱫ ᱟᱠᱟᱫᱼᱟ᱾ ᱦᱳᱭ, ᱱᱩᱭ ᱱᱟᱜ ᱡᱟᱦᱟᱸᱭ ᱱᱟᱦᱟᱜ᱾ ᱟᱹᱵᱤᱱ ᱪᱮᱫ ᱞᱮᱠᱟ? ᱟᱹᱵᱤᱱ ᱦᱚᱸ ᱚᱱᱠᱟ ᱜᱮᱵᱤᱱ ᱢᱮᱱᱮᱫᱼᱟ? ᱟᱹᱞᱤᱧ ᱦᱚᱸ ᱚᱱᱠᱟ ᱜᱮ, ᱡᱟᱦᱟᱸ ᱨᱮᱠᱚ ᱢᱮᱱᱟ ᱚᱸᱰᱮ ᱜᱮ ᱟᱹᱞᱤᱧ ᱫᱚ᱾ ᱢᱟᱱᱮ ᱡᱟᱦᱟᱸᱭ ᱱᱟᱦᱟᱜ ᱟᱯᱮ ᱨᱮᱱ ᱜᱩᱨᱩ ᱠᱚ ᱢᱮᱱᱟᱜ ᱠᱚᱣᱟ, ᱡᱟᱦᱟᱸ ᱨᱮ ᱮᱢᱚᱜ ᱠᱚ ᱢᱮᱱᱟ, ᱚᱸᱰᱮ ᱜᱮ ᱯᱮ ᱮᱢᱟ᱾ ᱦᱳᱭ, ᱦᱳᱭ, ᱟᱹᱞᱤᱧ ᱫᱚ ᱱᱟᱦᱟᱜ ᱚᱸᱰᱮ ᱜᱮ᱾ ᱟᱪᱪᱷᱟ᱾ ᱟᱨ ᱱᱚᱝᱠᱟ ᱧᱟᱯᱟᱢ ᱫᱚ ᱦᱮᱡ ᱵᱟᱲᱟ ᱟᱠᱟᱱᱟ ᱥᱮ ᱵᱟᱝᱟ? ᱱᱩᱭ ᱨᱟᱢᱫᱟᱥ ᱦᱚᱯᱚᱱ ᱥᱚᱢᱟᱡᱽ ᱥᱚᱨᱮᱱ ᱱᱚᱣᱟ ᱠᱚᱨᱮ ᱫᱟᱬᱟ ᱟᱠᱟᱫ ᱥᱮ ᱟᱹᱣᱨᱤ ᱫᱟᱬᱟ? ᱟᱹᱣᱨᱤ ᱫᱟᱬᱟᱭ᱾ ᱟᱹᱣᱨᱤ ᱦᱤᱡᱩᱜᱼᱟ? ᱦᱳᱭ᱾ ᱮᱱᱠᱷᱟᱱ ᱦᱤᱡᱩᱜᱼᱟᱭ ᱱᱟᱦᱟᱜ᱾ ᱦᱚᱸ, ᱦᱤᱡᱩᱜᱼᱟᱭ ᱱᱟᱦᱟᱜ ᱯᱟᱞᱮ᱾ ᱩᱱᱤ ᱦᱚᱭᱛᱳ ᱧᱮᱯᱮᱞ ᱫᱚ ᱦᱤᱡᱩᱜ ᱜᱮᱭᱟ ᱱᱟᱦᱟᱜ᱾ ᱦᱳᱭ᱾ ᱵᱟᱭ ᱧᱮᱯᱮᱞ ᱞᱮᱱ᱾ ᱦᱟᱯᱮ, ᱦᱟᱯᱮ᱾ ᱥᱟᱱᱛᱟᱲ ᱛᱮᱜᱮ᱾ ᱤᱧ ᱫᱚ ᱫᱷᱚᱨᱢᱚ ᱢᱩᱨᱢᱩ ᱠᱟᱹᱱᱟᱹᱧ᱾ ᱟᱪᱪᱷᱟ᱾ ᱤᱧ ᱱᱚᱰᱮ ᱦᱮᱡ ᱟᱠᱟᱱᱟᱹᱧ, ᱵᱟᱲᱟᱜᱷᱟᱴ ᱨᱮ ᱟᱞᱮ ᱢᱟᱹᱴᱤᱭᱟᱹᱲ ᱚᱲᱟᱜ ᱛᱟᱞᱮ᱾ ᱢᱟᱹᱴᱤᱭᱟᱹᱲ ᱚᱲᱟᱜ ᱫᱚ ᱢᱟᱹᱴᱤᱭᱟᱹᱲ᱾ ᱦᱳᱭ᱾ ᱟᱫᱚ ᱟᱞᱮ ᱱᱚᱰᱮ ᱜᱮᱞᱮ ᱛᱟᱦᱮᱱᱟ, ᱞᱮᱠᱤᱱ ᱡᱟᱦᱟᱱᱟᱜ ᱠᱚ ᱡᱩᱫᱤ ᱵᱷᱳᱴ ᱠᱚ ᱮᱢᱚᱜ ᱥᱟᱱᱟᱭᱮᱫ ᱞᱤᱧ ᱠᱷᱟᱡ ᱫᱚ ᱱᱟᱦᱟᱜ, ᱚᱸᱰᱮ ᱜᱮᱞᱤᱧ ᱮᱢᱟ ᱱᱟᱦᱟᱜ, ᱡᱟᱦᱟᱸ ᱨᱮ ᱟᱵᱚᱣᱟᱜ᱾ ᱟᱪᱪᱷᱟ᱾ ᱦᱮᱸ? ᱚᱠᱟᱨᱮ ᱵᱷᱳᱴ ᱮᱢᱚᱜ ᱥᱟᱱᱟᱭᱮᱫ ᱵᱤᱱᱟ? ᱚᱠᱚᱭ ᱯᱮ ᱠᱩᱥᱤᱭᱟᱭ ᱠᱟᱱᱟ ᱟᱯᱮ? ᱵᱤᱡᱮᱯᱤ᱾ ᱡᱟᱦᱟᱸᱭ ᱚᱠᱚᱭ ᱵᱷᱟᱹᱜᱤ ᱠᱟᱹᱢᱤ? ᱟᱹᱞᱤᱧ ᱫᱚ ᱞᱤᱧ ᱠᱩᱥᱤᱭᱟᱭᱟ ᱵᱤᱡᱮᱯᱤ᱾ ᱵᱤᱡᱮᱯᱤ ᱵᱤᱱ ᱠᱩᱥᱤᱭᱟᱭᱟ? ᱟᱪᱪᱷᱟ, ᱪᱮᱫ ᱞᱟᱹᱜᱤᱫ ᱵᱤᱱ ᱠᱩᱥᱤᱭᱟᱭ ᱠᱟᱱᱟ? ᱪᱮᱫᱟᱜ ᱠᱤ ᱩᱱᱤ ᱢᱳᱫᱤ ᱥᱚᱨᱠᱟᱨ ᱩᱱᱤ ᱠᱟᱹᱡ ᱠᱟᱹᱢᱤ ᱧᱚᱜᱟᱭ ᱵᱮᱥ ᱫᱷᱟᱨᱟ ᱞᱟᱹᱭᱟ ᱠᱚ ᱛᱚ᱾ ᱟᱪᱪᱷᱟ, ᱦᱮᱢᱚᱱᱛ ᱥᱚᱨᱠᱟᱨ ᱢᱟ ᱵᱤᱡᱮᱯᱤ ᱢᱟ ᱵᱟᱝ ᱠᱟᱱᱟ, ᱡᱮ ᱦᱳᱭ ᱛᱚ, ᱡᱮᱢᱮᱢ, ᱡᱮᱢᱮᱢ ᱞᱤᱧ ᱮᱢᱟᱭᱟ ᱠᱷᱟᱡ ᱫᱚ᱾ ᱟᱪᱪᱷᱟ, ᱡᱮᱢᱮᱢ ᱵᱷᱟᱹᱜᱤ ᱠᱟᱹᱢᱤ ᱠᱟᱱᱟ? ᱦᱳᱭ, ᱡᱮᱢᱮᱢ ᱵᱷᱟᱹᱜᱤ ᱠᱟᱹᱢᱤ᱾ ᱟᱪᱪᱷᱟ, ᱠᱷᱟᱱ ᱵᱤᱡᱮᱯᱤ ᱠᱷᱚᱱ ᱢᱟ ᱵᱟᱹᱵᱩᱞᱟᱞ ᱥᱚᱨᱮᱱ ᱢᱮᱱᱟᱭᱟ᱾ ᱵᱟᱝ, ᱟᱹᱞᱤᱧ ᱫᱚ ᱡᱮᱢᱮᱢ ᱞᱤᱧ ᱮᱢᱟᱭᱟ᱾ ᱡᱮᱢᱮᱢ ᱵᱤᱱ ᱮᱢᱟᱭᱟ? ᱦᱮᱸ᱾ ᱯᱟᱠᱠᱟ? ᱦᱮᱸ, ᱯᱟᱠᱠᱟ ᱜᱮ᱾ ᱮᱱᱠᱷᱟᱱ ᱵᱟᱹᱵᱩᱞᱟᱞ ᱵᱟᱹᱵᱤᱱ ᱠᱩᱥᱤᱭᱟᱭ ᱠᱟᱱᱟ? ᱠᱩᱥᱤᱭᱟᱭ ᱜᱮᱭᱟᱞᱮ, ᱩᱱᱤ ᱦᱚᱸ ᱵᱟᱱᱟᱨ ᱞᱤᱧ ᱠᱩᱥᱤᱭᱟᱭ ᱠᱟᱱᱟ ᱟᱹᱞᱤᱧ ᱫᱚ᱾ ᱟᱪᱪᱷᱟ᱾ ᱮᱱᱠᱷᱟᱱ ᱵᱟᱱᱟᱨ ᱞᱤᱧ ᱮᱢᱟ ᱠᱤᱱᱟ᱾ ᱢᱟᱱᱮ ᱵᱷᱳᱴ ᱡᱚᱠᱷᱚᱱ ᱵᱤᱱ ᱦᱮᱸ, ᱩᱱ ᱥᱚᱢᱚᱭ ᱞᱤᱧ ᱧᱮᱞ ᱮᱢ ᱦᱩᱭᱩᱜᱼᱟ, ᱦᱮᱸ᱾ ᱟᱪᱪᱷᱟ᱾ ᱚᱱᱟ ᱫᱚ ᱟᱹᱵᱤᱱ ᱟᱞᱚᱵᱤᱱ ᱟᱹᱲᱤᱥᱚᱜᱼᱟ, ᱚᱠᱚᱭ ᱠᱚ ᱥᱟᱞᱟᱜ ᱟᱹᱵᱤᱱ ᱧᱟᱯᱟᱢ ᱟᱠᱟᱱᱟ ᱱᱤᱛᱚᱜ ᱫᱷᱟᱹᱵᱤᱡ? ᱟᱹᱞᱤᱧ ᱫᱚᱞᱤᱧ ᱧᱟᱯᱟᱢ ᱟᱠᱟᱱᱟ ᱨᱟᱢᱫᱟᱥ ᱦᱚᱯᱚᱱ, ᱥᱚᱢᱮᱥᱥᱚᱨ ᱥᱚᱨᱮᱱ, ᱩᱱᱤ ᱥᱟᱞᱟᱜ᱾ ᱩᱱᱤ ᱥᱟᱞᱟᱜ ᱫᱚ ᱧᱟᱯᱟᱢ ᱟᱠᱟᱱᱟ ᱵᱤᱱ? ᱦᱮᱸ, ᱧᱟᱯᱟᱢ ᱟᱠᱟᱱᱟ᱾ ᱵᱟᱹᱵᱩᱞᱟᱞ ᱫᱚ ᱧᱟᱯᱟᱢ ᱟᱠᱟᱱᱟ? ᱦᱮᱸ, ᱩᱱᱤ ᱥᱟᱞᱟᱜ ᱫᱚ ᱵᱟᱹᱞᱤᱧ ᱧᱟᱯᱟᱢ ᱟᱠᱟᱱᱟ᱾ ᱵᱟᱹᱵᱩᱞᱟᱞ ᱥᱟᱞᱟᱜ ᱞᱤᱧ ᱧᱟᱯᱟᱢ ᱟᱠᱟᱱᱟ᱾ ᱧᱟᱯᱟᱢ ᱟᱠᱟᱱᱟ? ᱦᱮᱸ, ᱡᱟᱹᱫᱩᱜᱚᱲᱟ ᱨᱮᱞᱤᱧ ᱧᱟᱯᱟᱢ ᱟᱠᱟᱱᱟ᱾ ᱡᱟᱹᱫᱩᱜᱚᱲᱟ ᱨᱮ᱾ ᱦᱮᱸ᱾ ᱱᱚᱛᱮ ᱫᱟᱬᱟᱱᱮ ᱦᱮᱡ ᱟᱥᱮ ᱵᱟᱝ? ᱦᱳᱭ, ᱦᱮᱡ ᱞᱮᱱᱟᱭ᱾ ᱱᱚᱣᱟ ᱜᱷᱟᱴᱥᱤᱞᱟᱹ ᱱᱚᱛᱮ ᱦᱮᱡ ᱟᱥᱮ ᱵᱟᱝ? ᱦᱮᱡ ᱞᱮᱱᱟᱭ ᱜᱚ, ᱪᱮᱫᱟᱜ ᱵᱟᱭ ᱦᱮᱡ ᱞᱮᱱᱟ? ᱢᱚᱥᱟᱵᱚᱱᱤ ᱦᱚᱸ ᱦᱮᱡ ᱟᱠᱟᱱᱟᱭ, ᱜᱷᱟᱴᱥᱤᱞᱟᱹ ᱦᱚᱸ ᱦᱮᱡ ᱟᱠᱟᱱᱟᱭ᱾ ᱟᱪᱪᱷᱟ, ᱩᱱᱤ ᱪᱮᱫ ᱮ ᱢᱮᱱᱮᱜᱼᱟ? ᱩᱱᱤ ᱞᱟᱹᱭᱮᱜᱼᱟᱭ, "ᱟᱯᱮ ᱤᱧ ᱵᱷᱳᱴ ᱤᱢᱟᱹᱧ ᱯᱮ, ᱤᱧ ᱫᱟᱲᱮ, ᱤᱧ ᱡᱚᱛᱚᱧ ᱮᱢᱟ ᱯᱮᱭᱟ," ᱞᱟᱹᱭᱮᱜᱼᱟᱭ᱾ ᱦᱚᱸ, ᱵᱟᱹᱧ ᱚᱵᱷᱟᱵ ᱯᱮᱭᱟ ᱢᱮᱱᱮᱫ᱾ ᱵᱟᱹᱧ ᱚᱵᱷᱟᱵ ᱯᱮᱭᱟ, ᱦᱮᱸ, ᱚᱱᱠᱟ ᱞᱟᱹᱭ ᱠᱮᱜᱼᱟᱭ᱾ ᱴᱷᱤᱠ ᱜᱮᱭᱟ᱾ ᱤᱧ ᱫᱚ ᱵᱟᱹᱵᱩᱞᱟᱞ ᱥᱚᱨᱮᱱ ᱤᱧᱤᱡ ᱠᱟᱱᱟᱭ, ᱜᱟᱛᱮ ᱠᱟᱱᱟᱭ ᱤᱧ ᱫᱚ᱾ ᱜᱟᱛᱮ ᱠᱟᱱᱟᱭ? ᱦᱳᱭ, ᱢᱚᱴᱟᱢᱩᱴᱤ ᱜᱟᱛᱮ ᱜᱮ ᱢᱚᱱᱮ ᱠᱟᱜ ᱢᱮ᱾ ᱟᱪᱪᱷᱟ, ᱚᱠᱚᱭ ᱮᱱᱠᱷᱟᱱ ᱜᱟᱛᱮ ᱠᱷᱟᱱ ᱫᱚ ᱜᱟᱛᱮ ᱵᱤᱱ ᱮᱢᱟᱭᱟ ᱥᱮ? ᱜᱟᱛᱮ ᱜᱮᱞᱤᱧ ᱮᱢᱟᱭᱟ᱾ ᱮᱱᱠᱷᱟᱱ ᱮᱱᱟᱝ ᱢᱟᱵᱤᱱ ᱢᱮᱱᱟ ᱡᱮ ᱵᱟᱝᱟ, ᱚᱱᱟ ᱫᱚ ᱰᱟᱭᱞᱚᱜ ᱞᱤᱧ ᱢᱟᱨᱮᱫ ᱛᱟᱦᱮᱸᱫ᱾ ᱟᱪᱪᱷᱟ᱾ ᱟᱹᱞᱤᱧ ᱫᱚ ᱵᱟᱹᱵᱩᱞᱟᱞ ᱥᱚᱨᱮᱱ ᱤᱧᱤᱡ ᱠᱟᱱᱟᱭ ᱜᱟᱛᱮ ᱫᱚ᱾ ᱟᱪᱪᱷᱟ, ᱴᱷᱤᱠ ᱜᱮᱭᱟ᱾ ᱜᱮ ᱞᱟᱥ ᱞᱤᱧ ᱟᱨ ᱦᱮᱸ, ᱴᱷᱤᱠ ᱜᱮᱭᱟ, ᱴᱷᱤᱠ᱾ ᱵᱟᱹᱵᱩᱞᱟᱞ ᱮᱢᱮ, ᱵᱟᱹᱠᱤ ᱫᱚ ᱡᱚᱛᱚ ᱠᱞᱤᱭᱟᱨᱚᱜᱼᱟ᱾ ᱟᱪᱪᱷᱟ, ᱱᱤᱛᱚᱜ ᱢᱟ ᱵᱷᱳᱴ ᱫᱟᱨᱟᱭ ᱠᱟᱱᱟ ᱱᱚᱣᱟ ᱜᱷᱟᱴᱥᱤᱞᱟᱹ ᱵᱤᱫᱷᱟᱱ ᱥᱚᱵᱷᱟ ᱪᱷᱮᱛᱨᱚ ᱨᱮ᱾ ᱟᱪᱪᱷᱟ, ᱢᱟ ᱞᱟᱹᱭ ᱢᱮ ᱥᱮᱭᱟ᱾ ᱮᱱᱠᱷᱟᱱ ᱱᱚᱣᱟ ᱵᱟᱹᱵᱩᱞᱟᱞ ᱫᱟ, ᱟᱞᱮ ᱨᱳᱰ ᱵᱮᱱᱟᱣ ᱟᱞᱮ ᱢᱮ, ᱵᱟᱹᱠᱤ ᱡᱚᱛᱚᱣᱟᱜ ᱴᱷᱤᱠᱚᱜᱼᱟ᱾ ᱟᱪᱪᱷᱟ, ᱚᱠᱟ ᱠᱷᱚᱱ ᱚᱠᱟ? ᱫᱟᱲᱮ ᱦᱚᱪᱚ ᱢᱮᱞᱮ᱾ ᱟᱞᱮᱭᱟᱜ ᱫᱚ ᱢᱟᱹᱴᱤᱭᱟᱹᱲ ᱠᱷᱚᱱᱟᱜ ᱟᱨ ᱵᱟᱲᱟᱜᱷᱟᱴ ᱠᱷᱚᱱ᱾ ᱟᱪᱪᱷᱟ᱾ ᱵᱟᱹᱠᱤ ᱢᱮᱱᱟᱜᱼᱟ ᱚᱸᱰᱮ ᱤᱭᱟᱹ ᱴᱷᱮᱱ ᱱᱟᱜ᱾ ᱚᱱᱟ ᱯᱚᱞ ᱠᱚ? ᱦᱳᱭ, ᱯᱚᱞ ᱠᱚ, ᱚᱱᱮ ᱚᱱᱟ ᱜᱮ ᱵᱟᱹᱠᱤ ᱫᱚ᱾ ᱟᱪᱪᱷᱟ, ᱟᱹᱵᱤᱱ ᱠᱟᱹᱴᱤᱡ ᱞᱟᱹᱭ ᱵᱤᱱ ᱥᱮ ᱚᱱᱟ ᱜᱮ᱾ ᱢᱟ, ᱞᱟᱡᱟᱜ ᱠᱟᱱᱟᱢ ᱪᱮᱫ? ᱦᱳᱭ, ᱱᱚᱰᱮ, ᱦᱳᱭ, ᱚᱱᱟ ᱠᱞᱤᱭᱟᱨ ᱠᱟᱜ ᱯᱮ᱾ ᱱᱚᱣᱟ ᱢᱟᱫᱽᱫᱷᱚᱢ ᱛᱮ ᱚᱸᱰᱮ ᱥᱮᱴᱮᱨᱚᱜᱼᱟ ᱟᱡᱟᱜ ᱞᱩᱛᱩᱨ ᱨᱮ᱾ ᱟᱨ ᱟᱹᱞᱤᱧ ᱫᱚᱞᱤᱧ ᱞᱟᱹᱭᱮᱫᱼᱟ, ᱟᱞᱮ ᱫᱚ ᱟᱞᱮ ᱢᱟᱹᱴᱤᱭᱟᱹᱲ ᱨᱮᱱᱟᱜ ᱞᱮ ᱠᱞᱤᱭᱟᱨ ᱠᱟᱜ ᱯᱮ᱾ ᱟᱹᱵᱤᱱ ᱜᱮ ᱨᱚᱲ ᱵᱤᱱ᱾ ᱱᱚᱣᱟ ᱨᱳᱰ ᱡᱟᱦᱟᱸ ᱰᱷᱟᱹᱞᱟᱹᱭ ᱟᱠᱟᱱᱟ ᱥᱮ, ᱦᱮᱸ, ᱦᱮᱸ᱾ ᱚᱱᱟ ᱛᱟᱨᱟ ᱟᱠᱟᱱᱟ, ᱵᱟᱭ ᱯᱩᱨᱟᱹᱣ ᱟᱠᱟᱱᱟ᱾ ᱚᱠᱟ ᱠᱷᱚᱱ ᱚᱠᱟ? ᱱᱚᱛᱮ ᱠᱷᱚᱱ ᱰᱷᱟᱹᱞᱟᱹᱭ ᱢᱮᱱᱟᱜᱼᱟ, ᱚᱱᱟ ᱠᱮᱱᱮᱞ ᱠᱷᱚᱱ ᱡᱚᱨᱟ ᱴᱚᱞᱟ ᱫᱷᱟᱹᱵᱤᱡ᱾ ᱦᱳᱭ, ᱚᱸᱰᱮ ᱡᱟᱹᱯᱩᱫ ᱠᱞᱤᱭᱟᱨ ᱟᱹᱰᱤ ᱥᱚᱠᱛᱚ ᱞᱚᱥᱚᱫᱚᱜ ᱠᱟᱱᱟ᱾ ᱦᱳᱭ, ᱠᱞᱤᱭᱟᱨ ᱠᱟᱜ ᱯᱮ ᱚᱸᱰᱮ᱾ ᱠᱞᱤᱭᱟᱨ ᱫᱚᱨᱠᱟᱨ ᱚᱸᱰᱮ᱾ ᱠᱞᱤᱭᱟᱨ ᱫᱚᱨᱠᱟᱨ᱾ ᱟᱪᱪᱷᱟ, ᱱᱚᱣᱟ ᱵᱟᱲᱟᱜᱷᱟᱴ ᱫᱚ, ᱱᱚᱣᱟ ᱠᱩᱞᱦᱤ ᱢᱟ ᱴᱷᱤᱠ ᱜᱮ ᱧᱮᱞᱚᱜ ᱠᱟᱱᱟ᱾ ᱦᱳᱭ, ᱱᱚᱰᱮ ᱫᱚ ᱵᱟᱝ, ᱟᱫᱚ ᱦᱟᱱᱛᱮ ᱫᱚ ᱵᱟᱭ ᱯᱩᱨᱟᱹᱣ ᱟᱠᱟᱱ ᱫᱚ, ᱯᱟᱨᱚᱢ ᱟᱠᱟᱱᱟ ᱥᱮ ᱠᱩᱞᱦᱤ ᱢᱟ ᱦᱟᱱᱛᱮ᱾ ᱟᱪᱪᱷᱟ᱾ ᱡᱚᱨᱟ ᱴᱚᱞᱟ ᱥᱮᱫ᱾ ᱦᱳᱭ᱾ ᱟᱪᱪᱷᱟ, ᱚᱱᱟ ᱜᱮᱯᱮ ᱠᱷᱚᱡᱽ ᱠᱟᱱᱟ᱾ ᱟᱨ ᱪᱮᱫ ᱪᱮᱫ ᱠᱚ ᱫᱚᱨᱠᱟᱨ? ᱫᱚᱨᱠᱟᱨ ᱫᱚ ᱤᱱᱟᱹᱜᱮ, ᱨᱳᱰ ᱜᱮ, ᱨᱳᱰ ᱜᱮ᱾ ᱩᱭᱦᱟᱹᱨᱮᱜᱼᱟ᱾ ᱚᱱᱟ ᱠᱚ ᱵᱮᱱᱟᱣ ᱞᱮᱠᱷᱟᱱ ᱟᱪᱪᱷᱟ, ᱱᱤᱛᱚᱜ ᱢᱟ ᱵᱟᱹᱵᱩᱞᱟᱞ ᱥᱚᱨᱮᱱ ᱦᱚᱸ ᱢᱮᱱᱟᱭᱟ ᱟᱨ ᱥᱚᱢᱮᱥ ᱥᱚᱨᱮᱱ ᱢᱮᱱᱟᱭᱟ᱾ ᱦᱚᱸ᱾ ᱩᱱᱠᱤᱱ ᱵᱟᱱᱟ ᱦᱚᱲ ᱜᱮᱯᱮ ᱱᱮᱦᱚᱨ ᱠᱤᱱᱟ, ᱡᱟᱦᱟᱸᱭ ᱜᱮᱯᱮ ᱱᱚᱣᱟ ᱯᱮ ᱵᱮᱱᱟᱣ ᱟᱞᱮᱭᱟ᱾ ᱦᱳᱭ᱾ ᱡᱟᱦᱟᱸᱭ ᱜᱮ ᱱᱟᱦᱟᱜ ᱵᱮᱱᱟᱣᱟᱭ, ᱩᱱᱤ ᱜᱮ ᱱᱟᱦᱟᱜ ᱵᱚᱱ ᱟᱞᱮ ᱫᱚ ᱱᱚᱣᱟ ᱵᱟᱹᱵᱩᱞᱟᱞ ᱞᱮ ᱠᱩᱥᱤᱭᱟᱜ ᱠᱟᱱᱟ᱾ ᱟᱪᱪᱷᱟ, ᱴᱷᱤᱠ ᱜᱮᱭᱟ᱾ ᱚᱱᱟᱜᱮ᱾ ᱢᱟᱱᱮ, ᱱᱚᱜᱼᱚ ᱱᱚᱰᱮ ᱱᱚᱝᱠᱟ ᱛᱮ ᱠᱩᱞᱦᱤ ᱢᱮᱱᱟᱜ ᱫᱚ, ᱦᱳᱭ, ᱦᱟᱱᱮ ᱠᱮᱱᱮᱞ ᱢᱮᱱᱟᱜ ᱫᱚ᱾ ᱠᱮᱱᱮᱞ ᱦᱟᱱᱛᱮ ᱨᱮ ᱢᱮᱱᱟᱜᱼᱟ᱾ ᱮᱱᱠᱷᱟᱱ ᱚᱱᱟ, ᱢᱟᱱᱮ ᱵᱟᱹᱠᱤ ᱢᱮᱱᱟᱜᱼᱟ᱾ ᱚᱱᱟ ᱠᱮᱱᱮᱞ ᱥᱮᱫ ᱨᱮ ᱱᱟᱦᱟᱜ ᱚᱱᱛᱮ ᱠᱟᱹᱴᱤᱡ ᱵᱟᱹᱠᱤ ᱢᱮᱱᱟᱜᱼᱟ, ᱚᱱᱟ ᱵᱮᱱᱟᱣ ᱠᱚ ᱠᱷᱚᱡᱽ ᱠᱟᱱᱟ ᱱᱩᱠᱩ ᱵᱟᱲᱟᱜᱷᱟᱴ ᱟᱹᱛᱩ ᱨᱮᱱ ᱦᱚᱲ᱾ ᱟᱨ ᱢᱟᱹᱴᱭᱟᱹᱲ ᱨᱮᱱᱟᱜ ᱵᱟᱹᱠᱤ ᱢᱮᱱᱟᱜᱼᱟ, ᱠᱟᱹᱡ ᱫᱷᱟᱨᱟ ᱢᱮᱱᱟᱜᱼᱟ᱾ ᱟᱪᱪᱷᱟ, ᱢᱟᱹᱴᱭᱟᱹᱲ ᱨᱮᱱᱟᱜ ᱦᱚᱸ ᱵᱟᱹᱠᱤ ᱢᱮᱱᱟᱜᱼᱟ᱾ ᱟᱨ ᱴᱷᱤᱠ ᱤᱧ ᱠᱟᱹᱱᱟᱹᱧ ᱫᱷᱚᱨᱢᱟᱞ ᱢᱩᱨᱢᱩ, ᱚᱸᱰᱮ ᱦᱤᱡᱩᱜ ᱯᱮ ᱱᱟᱦᱟᱜ ᱟᱨ ᱚᱸᱰᱮ ᱧᱮᱞ ᱟᱹᱜᱩᱭ ᱛᱟᱞᱮ ᱯᱮ᱾ ᱟᱪᱪᱷᱟ᱾ ᱟᱪᱪᱷᱟ, ᱴᱷᱤᱠ ᱜᱮᱭᱟ, ᱤᱧ ᱢᱮᱱᱮᱫ ᱟᱹᱧ ᱚᱸᱰᱮ ᱵᱮᱱᱟᱣ ᱦᱚᱴᱚ ᱠᱟᱜ ᱯᱮ᱾ ᱦᱚᱸ᱾ ᱡᱩᱫᱤ ᱵᱮᱱᱟᱣ ᱦᱚᱴᱚ ᱠᱟᱜ ᱯᱮ ᱠᱷᱟᱱ ᱫᱚ ᱵᱷᱳᱴ ᱯᱟᱠᱠᱟ ᱞᱮ ᱮᱢᱟ ᱯᱮ ᱠᱟᱱᱟ, ᱟᱞᱮ ᱯᱩᱨᱟᱹ ᱟᱹᱛᱩ ᱦᱚᱲ ᱞᱮ ᱮᱢᱟ ᱯᱮᱭᱟ᱾ ᱦᱳᱭ, ᱫᱟᱲᱮ ᱦᱚᱪᱚ ᱢᱮᱭᱟᱞᱮ᱾ ᱟᱪᱪᱷᱟ, ᱴᱷᱤᱠ ᱜᱮᱭᱟ᱾ ᱤᱧ ᱢᱮᱱᱮᱫ ᱟᱹᱧ ᱫᱷᱚᱨᱢᱟᱞ ᱢᱩᱨᱢᱩ, ᱟᱞᱮ ᱫᱚ ᱱᱟᱦᱟᱜ ᱡᱚᱛᱚ ᱦᱚᱲ ᱞᱮ ᱛᱮᱞᱮ ᱤᱭᱟᱹ ᱢᱟᱹᱡᱷᱤ ᱦᱟᱲᱟᱢ ᱦᱚᱸ ᱟᱞᱮ ᱜᱮ ᱮᱢᱟᱢᱟᱭ, ᱟᱯᱮ ᱜᱮ ᱤᱭᱟᱹ᱾ ᱟᱪᱪᱷᱟ᱾ ᱫᱟᱫᱟ ᱜᱮ ᱱᱟᱦᱟᱜ ᱵᱚᱱ ᱮᱢᱟᱭᱟ, ᱥᱮ ᱪᱮᱫ ᱞᱮᱠᱟ? ᱵᱟᱹᱵᱩᱞᱟᱞ ᱫᱟᱫᱟ᱾ ᱵᱟᱹᱵᱩᱞᱟᱞ ᱫᱟᱫᱟ, ᱯᱟᱠᱠᱟ ᱜᱮᱭᱟ᱾ ᱴᱷᱤᱠ ᱜᱮᱭᱟ᱾ ᱦᱳᱭ, ᱫᱟᱫᱟ, ᱚᱱᱟ ᱫᱚ ᱢᱮᱛᱟᱭ ᱵᱚᱱ ᱱᱟᱦᱟᱜ᱾ ᱢᱮᱛᱟᱭ ᱵᱚᱱ᱾ ᱦᱮᱸ᱾ ᱴᱷᱤᱠ ᱜᱮᱭᱟ᱾ ᱟᱢ ᱯᱷᱟᱹᱜᱩ ᱦᱟᱸᱥᱫᱟ᱾ ᱯᱷᱟᱹᱜᱩ ᱦᱟᱸᱥᱫᱟ᱾ ᱦᱳᱭ᱾ ᱠᱟᱱᱟ ᱟᱹᱛᱩ ᱫᱚ ᱱᱟᱦᱟᱜ ᱱᱚᱣᱟ ᱵᱟᱲᱟᱜᱷᱟᱴ᱾ ᱵᱟᱲᱟᱜᱷᱟᱴ ᱜᱮ᱾ ᱟᱪᱪᱷᱟ, ᱟᱯᱮ ᱪᱮᱫ ᱠᱚ ᱱᱤᱛᱚᱜ ᱯᱮ ᱠᱷᱚᱡᱽ ᱠᱟᱱᱟ? ᱟᱞᱮ ᱫᱚ ᱚᱱᱟ ᱨᱳᱰ ᱜᱟᱰᱟ ᱚᱸᱰᱮ ᱵᱚᱱ ᱦᱚᱨ ᱵᱚᱱ ᱵᱮᱱᱟᱣᱟ, ᱚᱱᱟ ᱜᱮ᱾ ᱦᱟᱱᱟ ᱱᱟᱹᱭ, ᱱᱟᱹᱭ᱾ ᱦᱳᱭ, ᱱᱤᱭᱟᱹ ᱠᱷᱚᱱ ᱦᱟᱱᱟ ᱛᱮ ᱦᱟᱱᱛᱮ ᱦᱮᱱᱟᱜᱼᱟ, ᱦᱚᱸ᱾ ᱯᱳᱞ ᱯᱟᱨᱚᱢ ᱠᱟᱛᱮ ᱠᱮᱱᱮᱞ ᱤᱭᱟᱹ ᱦᱚᱸ᱾ ᱚᱱᱛᱮ ᱦᱚᱸ ᱦᱚᱨ ᱟᱹᱰᱤ ᱠᱷᱟᱨᱟᱯᱚᱜᱼᱟ ᱡᱟᱹᱯᱩᱫ ᱫᱤᱱ᱾ ᱢᱟᱱᱮ ᱱᱟᱹᱭ ᱠᱚ ᱪᱟᱞᱟᱜ ᱵᱟᱠᱷᱨᱟ ᱟᱹᱰᱤ ᱚᱥᱩᱵᱤᱫᱷᱟ ᱦᱩᱭᱩᱜᱼᱟ᱾ ᱟᱹᱰᱤ ᱚᱥᱩᱵᱤᱫᱷᱟ᱾ ᱮᱠᱫᱚᱢ ᱜᱟᱰᱟ ᱦᱟᱱᱟ ᱤᱭᱟᱹ ᱫᱷᱟᱹᱵᱤᱡ, ᱜᱷᱟᱴ ᱫᱷᱟᱹᱵᱤᱡ᱾ ᱟᱨ ᱚᱱᱟ ᱦᱚᱨ ᱜᱮᱥᱮ ᱟᱨᱦᱚᱸ ᱡᱟᱦᱟᱱᱟᱜ ᱠᱚ ᱚᱱᱠᱟ ᱥᱚᱢᱚᱥᱥᱟ ᱠᱚ ᱢᱮᱱᱟᱜᱼᱟ? ᱚᱱᱠᱟ ᱫᱚ ᱦᱟᱸᱜ ᱟᱹᱞᱤᱧ ᱱᱤᱭᱟᱹ ᱜᱮᱞᱤᱧ ᱴᱷᱤᱠᱟᱹᱭᱮᱫᱼᱟ, ᱚᱱᱠᱟ ᱥᱚᱢᱚᱥᱥᱟ ᱩᱱᱟᱹᱜ᱾ ᱟᱨ ᱥᱠᱩᱞ ᱠᱚᱨᱮᱱᱟᱜ ᱥᱚᱢᱚᱥᱥᱟ ᱠᱚ? ᱥᱠᱩᱞ ᱦᱚᱸ ᱱᱚᱰᱮ ᱱᱟᱦᱟᱜ ᱢᱤᱫᱴᱮᱡ ᱢᱮᱱᱟᱜ ᱜᱮᱭᱟ᱾ ᱢᱟᱥᱴᱟᱨ ᱠᱚ ᱪᱮᱫ ᱞᱮᱠᱟ ᱠᱚ ᱢᱮᱱᱟᱜ ᱠᱚᱣᱟ? ᱢᱟᱥᱴᱟᱨ ᱫᱚ ᱱᱤᱛᱚᱜ ᱚᱱᱟ ᱫᱚ ᱵᱚᱱᱫᱚ ᱛᱟᱦᱮᱸ ᱞᱮᱱᱟ᱾ ᱟᱪᱪᱷᱟ᱾ ᱟᱨ ᱱᱤᱛᱚᱜ ᱟᱨᱦᱚᱸ ᱠᱚ ᱤᱭᱟᱹ ᱫᱚᱦᱲᱟ ᱟᱠᱟᱫ, ᱠᱤᱪᱷᱩ ᱠᱚ ᱦᱤᱡᱩᱜ ᱠᱟᱱᱟ ᱢᱮᱰᱟᱢ ᱠᱚ᱾ ᱦᱮᱸ, ᱟᱪᱪᱷᱟ᱾ ᱯᱟᱲᱦᱟᱣᱮᱫ ᱠᱚᱣᱟ ᱠᱚ᱾ ᱯᱟᱲᱦᱟᱣᱮᱫ ᱠᱚᱣᱟ ᱠᱚ᱾ ᱦᱳᱭ, ᱦᱳᱭ᱾ ᱟᱨ ᱡᱚᱢᱟᱜ ᱠᱚ ᱪᱮᱫ ᱞᱮᱠᱟ ᱠᱚ ᱧᱟᱢᱮᱫᱼᱟ ᱥᱮ ᱵᱟᱝ? ᱚᱱᱟ ᱠᱚᱫᱚ ᱱᱟᱦᱟᱜ ᱵᱟᱹᱞᱤᱧ ᱧᱮᱞ ᱟᱠᱟᱫ ᱠᱚᱣᱟ, ᱱᱚᱰᱮ ᱫᱚ ᱵᱟᱠᱚ ᱵᱮᱱᱟᱣ ᱵᱟᱲᱟ ᱟᱠᱟᱫᱼᱟ᱾ ᱦᱟᱸᱰᱮ ᱫᱚᱠᱚ ᱵᱮᱱᱟᱣᱮᱫᱼᱟ᱾ ᱟᱪᱪᱷᱟ᱾ ᱡᱚᱢᱟᱜ ᱠᱚᱫᱚ ᱱᱚᱣᱟ ᱤᱭᱟᱹ ᱨᱮᱫᱚ, ᱥᱠᱩᱞ ᱨᱮᱫᱚ᱾ ᱟᱪᱪᱷᱟ, ᱱᱚᱰᱮ ᱫᱚ ᱪᱮᱫ ᱥᱠᱩᱞ ᱠᱟᱱᱟ? ᱱᱚᱣᱟ ᱫᱚ ᱪᱮᱫ? ᱱᱚᱰᱮ ᱦᱚᱸ ᱥᱚᱨᱠᱟᱨᱤ ᱜᱮ ᱥᱮ? ᱦᱳᱭ, ᱱᱚᱣᱟ ᱤᱭᱟᱹ ᱠᱟᱱᱟ᱾ ᱥᱚᱨᱠᱟᱨᱤ ᱢᱟᱥᱴᱟᱨ ᱜᱮ ᱢᱮᱱᱟᱜ ᱠᱚᱣᱟ? ᱵᱟᱝᱟ, ᱥᱚᱨᱠᱟᱨᱤ ᱢᱟᱥᱴᱟᱨ ᱫᱚ ᱵᱟᱝ᱾ ᱚ, ᱯᱨᱟᱭᱵᱷᱮᱴ ᱠᱟᱱᱟ᱾ ᱯᱨᱟᱭᱵᱷᱮᱴ᱾ ᱟᱪᱪᱷᱟ᱾ ᱟᱪᱪᱷᱟ, ᱦᱟᱱᱟ ᱪᱮᱛᱟᱱ ᱚᱱᱟ ᱫᱚ ᱤᱭᱟᱹ ᱠᱟᱱᱟ, ᱥᱚᱨᱠᱟᱨᱤ ᱠᱟᱱᱟ᱾ ᱦᱮᱸ, ᱦᱮᱸ, ᱥᱚᱨᱠᱟᱨᱤ᱾ ᱴᱷᱤᱠ ᱜᱮᱭᱟ, ᱛᱟᱦᱚᱞᱮ ᱰᱤᱢᱟᱱᱰ ᱫᱚ ᱤᱱᱟᱹᱜᱮ? ᱤᱱᱟᱹᱜᱮ, ᱦᱳᱭ᱾ ᱟᱨ ᱡᱟᱦᱟᱱᱟᱜ ᱨᱳᱡᱽᱜᱟᱨ ᱠᱚᱨᱮᱱᱟᱜ, ᱨᱳᱡᱽᱜᱟᱨ? ᱦᱮᱸ, ᱨᱳᱡᱽᱜᱟᱨ ᱠᱚ ᱤᱭᱟᱹ ᱜᱮᱭᱟ, ᱟᱹᱞᱤᱧ ᱫᱚ ᱦᱟᱸᱜ ᱵᱟᱹᱞᱤᱧ ᱤᱭᱟᱹ ᱫᱟᱲᱮᱭᱟᱜ ᱠᱟᱱᱟ ᱚᱱᱟ ᱠᱚ ᱤᱭᱟᱹ ᱠᱚ᱾ ᱨᱳᱡᱽᱜᱟᱨ ᱫᱚ ᱦᱩᱭᱩᱜ ᱠᱟᱱ ᱜᱮᱭᱟ ᱵᱟᱝ? ᱦᱳᱭ᱾ ᱪᱟᱞᱟᱜ ᱠᱟᱱᱟ ᱞᱟᱡ ᱫᱟᱠᱟ ᱫᱚ᱾ ᱦᱚᱸ, ᱦᱳᱭ᱾ ᱟᱨ ᱜᱚᱲᱚ ᱯᱮ ᱧᱟᱢ ᱞᱮᱠᱷᱟᱱ ᱫᱚ ᱱᱟᱯᱟᱭ ᱜᱮ᱾ ᱟᱨᱦᱚᱸ ᱱᱟᱯᱟᱭᱚᱜᱼᱟ, ᱦᱳᱭ᱾ ᱴᱷᱤᱠ ᱜᱮᱭᱟ, ᱴᱷᱤᱠ ᱜᱮᱭᱟ᱾ ᱦᱮᱸ, ᱴᱷᱤᱠ ᱜᱮᱭᱟ᱾ ᱟᱨᱦᱚᱸ ᱱᱚᱜᱼᱚᱭ ᱵᱟᱲᱟᱜᱷᱟᱴ ᱨᱮᱜᱮ ᱱᱚᱰᱮ ᱵᱚᱱ ᱧᱟᱢ ᱟᱠᱟᱫᱮᱭᱟ ᱢᱤᱫᱴᱟᱝ ᱟᱭᱳ ᱦᱚᱲ᱾ ᱱᱩᱭ ᱟᱭᱳ ᱦᱚᱲ ᱟᱹᱰᱤ ᱡᱟᱞᱟ ᱨᱮ ᱢᱮᱱᱟᱭᱟ᱾ ᱢᱟᱱᱮ ᱦᱚᱲᱮ ᱧᱮᱞᱮᱫ ᱠᱚᱣᱟ, ᱧᱟᱢᱮᱜᱼᱟ ᱠᱚ, ᱵᱤᱨᱫᱷᱟ ᱯᱮᱱᱥᱚᱱ ᱠᱚ ᱧᱟᱢᱮᱜᱼᱟ, ᱡᱚᱛᱚ ᱢᱟᱭᱟ ᱥᱚᱢᱢᱟᱱ ᱠᱚ ᱧᱟᱢᱮᱜᱼᱟ, ᱱᱩᱭ ᱟᱭᱳ ᱦᱚᱲ ᱫᱚ ᱪᱮᱫ ᱦᱚᱸ ᱵᱟᱭ ᱧᱟᱢᱮᱜᱼᱟ᱾ ᱠᱷᱟᱱ ᱟᱡᱟᱜ ᱢᱚᱪᱟ ᱠᱷᱚᱱ ᱜᱮᱵᱚᱱ ᱟᱸᱡᱚᱢᱟ᱾ ᱦᱮᱸ, ᱟᱫᱚ ᱛᱤᱥ ᱠᱷᱚᱱ ᱱᱚᱣᱟ ᱫᱚ ᱵᱟᱢ ᱧᱟᱢᱮᱜᱼᱟ? ᱤᱧ ᱫᱚ ᱮᱠᱫᱚᱢ ᱜᱮ ᱵᱟᱹᱧ ᱧᱟᱢ ᱟᱠᱟᱫᱼᱟ᱾ ᱮᱦᱚᱵ ᱠᱷᱚᱱ ᱜᱮ ᱵᱟᱝ? ᱵᱟᱝ᱾ ᱧᱩᱛᱩᱢ ᱞᱟᱹᱭ ᱛᱚᱨᱟᱭ ᱢᱮ᱾ ᱦᱳᱭ, ᱟᱢᱟᱜ ᱧᱩᱛᱩᱢ ᱫᱚ ᱮᱱᱠᱷᱟᱱ? ᱥᱟᱨᱚ ᱦᱟᱸᱥᱫᱟ᱾ ᱥᱟᱨᱚ ᱦᱟᱸᱥᱫᱟ᱾ ᱦᱮᱸ᱾ ᱱᱚᱣᱟ ᱵᱟᱲᱟᱜᱷᱟᱴ ᱜᱮ ᱟᱹᱛᱩ ᱫᱚ? ᱟᱹᱛᱩ ᱫᱚ, ᱦᱳᱭ᱾ ᱮᱱᱠᱷᱟᱱ ᱵᱤᱨᱫᱷᱟ ᱯᱮᱱᱥᱚᱱ ᱦᱚᱸ ᱵᱟᱢ ᱧᱟᱢᱮᱜᱼᱟ? ᱵᱟᱝ᱾ ᱟᱨ ᱢᱟᱭᱟ ᱥᱚᱢᱢᱟᱱ ᱦᱚᱸ ᱵᱟᱢ ᱧᱟᱢᱮᱜᱼᱟ? ᱵᱟᱝ, ᱪᱮᱫ ᱦᱚᱸ ᱵᱟᱝ᱾ ᱟᱪᱪᱷᱟ, ᱧᱩᱛᱩᱢ ᱫᱚᱠᱚ ᱵᱷᱮᱡᱟ ᱟᱠᱟᱫ ᱥᱮ ᱵᱟᱝ? ᱮᱢ ᱞᱟᱜᱼᱟ ᱵᱤᱱ ᱥᱮ ᱵᱟᱝ? ᱮᱢ ᱟᱠᱟᱫ ᱟᱹᱧ, ᱡᱚᱢᱟ ᱟᱠᱟᱫ ᱟᱹᱧ ᱟᱹᱰᱤ ᱫᱷᱟᱣ᱾ ᱚᱱᱟ ᱠᱟᱜᱚᱡᱽ ᱮᱢ ᱯᱮᱨᱮᱡ ᱞᱟᱜᱼᱟ? ᱦᱳᱭ᱾ ᱛᱤᱱᱟᱹᱜ ᱫᱤᱱ ᱨᱮᱢ ᱮᱢ ᱞᱟᱜᱼᱟ? ᱮᱢ ᱟᱠᱟᱫ ᱟᱹᱧ ᱚᱱᱟ ᱫᱤᱱ ᱠᱟᱞᱚᱢ᱾ ᱫᱤᱱ ᱠᱟᱞᱚᱢ, ᱱᱤᱛᱚᱜ ᱦᱚᱸ ᱵᱟᱝ ᱦᱩᱭ ᱟᱠᱟᱱᱟ? ᱵᱟᱝ᱾ ᱚᱱᱟ, ᱟᱪᱪᱷᱟ, ᱴᱷᱤᱠ ᱜᱮᱭᱟ᱾ ᱪᱮᱫ ᱠᱚ ᱢᱮᱱᱟ ᱩᱱᱠᱩ ᱵᱤᱱ ᱠᱩᱞᱤ ᱠᱚ ᱠᱷᱟᱱ? ᱟᱫᱚ ᱠᱩᱞᱤ ᱢᱟ ᱱᱚᱣᱟ ᱠᱚᱨᱮ ᱜᱮ ᱱᱟᱦᱟᱜ, ᱦᱟᱸᱰᱮ ᱵᱞᱚᱠ ᱠᱚᱢᱟ ᱵᱟᱹᱧ ᱥᱮᱱ ᱟᱠᱟᱱᱟ᱾ ᱵᱟᱝ, ᱡᱟᱦᱟᱸᱭ ᱱᱚᱰᱮ ᱣᱟᱨᱰ ᱢᱮᱢᱵᱟᱨ ᱢᱮᱱᱟᱭᱟ᱾ ᱢᱮᱱᱮᱫᱼᱟ ᱠᱚ ᱧᱟᱢᱟᱢ᱾ ᱧᱟᱢᱟᱢ ᱢᱮᱱᱟ, ᱢᱤᱫ ᱥᱮᱨᱢᱟ ᱦᱩᱭᱮᱱᱟ, ᱱᱤᱛᱚᱜ ᱦᱚᱸ ᱵᱟᱭ ᱧᱟᱢ ᱟᱠᱟᱱᱟ᱾ ᱱᱤᱛᱚᱜ ᱦᱚᱸ ᱵᱟᱝ᱾ ᱦᱳᱭ, ᱢᱤᱫ ᱫᱷᱟᱣ ᱛᱮᱭᱟᱜ ᱢᱟᱱᱮ ᱡᱚᱛᱚ ᱦᱚᱲᱟᱜ ᱦᱮᱡ ᱮᱱᱟ, ᱤᱧᱟᱹᱜ ᱫᱚ ᱵᱟᱝ᱾ ᱵᱤᱫᱩ, ᱵᱤᱫᱩ ᱵᱟᱹᱵᱩ᱾ ᱱᱚᱣᱟ ᱢᱤᱫ ᱫᱷᱟᱣ ᱦᱚᱸ ᱧᱩᱛᱩᱢ ᱜᱮ ᱵᱟᱭ ᱪᱟᱞᱟᱣ ᱟᱠᱟᱱᱟ᱾ ᱪᱟᱞᱟᱣ ᱟᱠᱟᱱᱟ ᱥᱮ ᱵᱟᱭ ᱪᱟᱞᱟᱣ ᱟᱠᱟᱱᱟ, ᱱᱚᱜᱼᱚᱭ ᱵᱟᱹᱧ ᱧᱟᱢ ᱢᱟᱱᱮ ᱧᱟᱢ ᱜᱮ ᱵᱟᱹᱵᱤᱱ ᱧᱟᱢᱮᱜᱼᱟ᱾ ᱵᱟᱝ᱾ ᱟᱪᱪᱷᱟ, ᱴᱷᱤᱠ ᱜᱮᱭᱟ, ᱚᱱᱟ ᱮᱱᱠᱷᱟᱱ ᱪᱮᱫ ᱟᱹᱵᱤᱱ ᱢᱮᱱ ᱥᱟᱱᱟᱭᱮᱫ ᱵᱤᱱᱟ ᱱᱚᱣᱟ ᱤᱫᱤ ᱠᱟᱛᱮ? ᱟᱨ ᱪᱮᱫ ᱢᱮᱱ ᱥᱟᱱᱟᱭᱮᱫ ᱞᱤᱧᱟ? ᱧᱟᱢ ᱢᱟᱞᱤᱧ, ᱦᱳᱭ, ᱧᱟᱢ ᱦᱚᱪᱚ ᱞᱤᱧ ᱯᱮ᱾ ᱟᱪᱪᱷᱟ, ᱮᱱᱠᱷᱟᱱ ᱱᱚᱜᱼᱚᱭ ᱵᱚᱱ ᱟᱸᱡᱚᱢ ᱠᱮᱜᱼᱟ, ᱱᱩᱭ ᱟᱭᱳ ᱦᱚᱲ ᱡᱟᱦᱟᱸᱭ ᱢᱮᱱᱮᱜᱼᱟ, ᱱᱤᱛᱚᱜ ᱦᱚᱸ ᱟᱡ ᱫᱚ ᱵᱤᱨᱫᱷᱟ ᱯᱮᱱᱥᱚᱱ ᱦᱚᱸ ᱵᱟᱭ ᱧᱟᱢᱮᱜᱼᱟ, ᱢᱟᱭᱟ ᱥᱚᱢᱢᱟᱱ ᱦᱚᱸ ᱵᱟᱭ ᱧᱟᱢᱮᱜᱼᱟ᱾ ᱟᱨ ᱦᱚᱲ ᱨᱮᱱ ᱫᱚ ᱡᱚᱛᱚᱭᱤᱡ ᱢᱮᱱᱟᱜ ᱠᱚᱣᱟ, ᱤᱧ ᱫᱚ ᱱᱟᱦᱟᱜ ᱜᱤᱫᱽᱨᱟᱹ ᱯᱤᱫᱽᱨᱟᱹ ᱦᱚᱸ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ᱾ ᱡᱩᱫᱤ ᱱᱩᱭ ᱵᱟᱭ ᱧᱟᱢ ᱠᱷᱟᱡ ᱫᱚ ᱱᱟᱦᱟᱜ ᱟᱵᱚ ᱦᱚᱸ ᱚᱱᱠᱟ ᱠᱟᱹᱢᱤ ᱦᱚᱸᱛᱚ ᱵᱟᱹᱧ ᱫᱟᱲᱮᱭᱟᱜ ᱠᱟᱱᱟ ᱱᱤᱛᱚᱜ, ᱟᱨ ᱪᱮᱫ ᱦᱚᱸ ᱵᱟᱹᱧ ᱧᱟᱢᱟ᱾ ᱚᱱᱟ ᱦᱚᱲ ᱨᱮᱱ ᱟᱭᱳ ᱵᱟᱵᱟ ᱠᱚ ᱧᱟᱢᱮᱜᱼᱟ᱾ ᱡᱚᱛᱚ ᱦᱚᱲ ᱠᱚ ᱧᱟᱢᱮᱜᱼᱟ᱾ ᱟᱨ ᱰᱟᱺᱜᱩᱣᱟᱹ ᱠᱚᱲᱟ ᱠᱩᱲᱤ ᱠᱚᱦᱚᱸ ᱠᱚ ᱧᱟᱢᱮᱜᱼᱟ᱾ ᱦᱳᱭ ᱛᱚ, ᱢᱮᱱᱠᱷᱟᱱ ᱢᱟᱭᱟ ᱥᱚᱢᱢᱟᱱ ᱟᱡ ᱢᱟᱭᱟ ᱥᱚᱢᱢᱟᱱ ᱫᱚ ᱱᱟᱦᱟᱜ ᱠᱩᱲᱤ ᱜᱮᱠᱚ ᱧᱟᱢᱮᱫ ᱜᱮᱭᱟ, ᱡᱚᱛᱚ ᱠᱚ, ᱵᱟᱹᱦᱩ ᱠᱩᱲᱤ ᱠᱚ, ᱰᱟᱺᱜᱩᱣᱟᱹ ᱠᱩᱲᱤ ᱠᱚ, ᱡᱚᱛᱚ ᱠᱚ ᱧᱟᱢᱮᱜᱼᱟ᱾ ᱢᱮᱱᱠᱷᱟᱱ ᱱᱩᱭ ᱟᱭᱳ ᱦᱚᱲ ᱫᱚ ᱪᱮᱫᱟᱜ ᱵᱟᱭ ᱧᱟᱢᱮᱜᱼᱟ, ᱱᱚᱣᱟ ᱫᱚ ᱩᱭᱦᱟᱹᱨ ᱨᱮᱱᱟᱜ ᱡᱤᱱᱤᱥ ᱠᱟᱱᱟ᱾ ᱢᱟᱱᱮ ᱪᱮᱫ ᱞᱮᱠᱟ ᱨᱮ ᱨᱩᱠᱟᱹᱣ ᱠᱟᱱᱟ? ᱮᱱᱠᱷᱟᱱ ᱢᱟᱱᱚᱛᱟᱱ ᱜᱚᱢᱠᱮ ᱠᱚ ᱡᱟᱦᱟᱸᱭ ᱜᱮ ᱥᱚᱨᱠᱟᱨ ᱨᱮᱯᱮ ᱫᱩᱲᱩᱵ ᱟᱠᱟᱱᱟ, ᱩᱱᱠᱩ ᱠᱚ ᱱᱚᱣᱟ ᱪᱮᱱᱮᱞ ᱯᱟᱦᱴᱟ ᱠᱷᱚᱱ ᱤᱧ ᱦᱚᱧ ᱢᱮᱛᱟ ᱯᱮ ᱠᱟᱱᱟ, ᱟᱨ ᱟᱭᱳᱣᱟᱜ ᱡᱟᱦᱟᱸ ᱞᱟᱹᱭ ᱛᱮᱱᱟᱜ, ᱚᱱᱟ ᱜᱮ ᱱᱟᱦᱟᱜ ᱤᱧ ᱦᱚᱧ ᱢᱮᱱᱮᱜᱼᱟ ᱡᱮ ᱱᱚᱝᱠᱟᱱ ᱠᱚ ᱟᱨᱦᱚᱸ ᱟᱹᱰᱤ ᱟᱭᱢᱟ ᱢᱮᱱᱟᱜ ᱠᱚᱣᱟ, ᱱᱩᱠᱩ ᱡᱟᱛᱮ ᱱᱚᱣᱟ ᱥᱚᱢᱢᱟᱱ ᱠᱚ ᱧᱟᱢ ᱢᱟ, ᱱᱚᱣᱟ ᱯᱮᱱᱥᱚᱱ ᱠᱚᱠᱚ ᱧᱟᱢ ᱢᱟ, ᱚᱱᱟᱜᱮ ᱤᱧᱟᱹᱜ ᱱᱮᱦᱚᱨ ᱦᱚᱸ ᱟᱨ ᱱᱩᱭ ᱟᱭᱳᱣᱟᱜ ᱱᱮᱦᱚᱨ ᱦᱚᱸ᱾ ᱪᱮᱫ ᱞᱮᱠᱟ ᱟᱭᱳ? ᱦᱳᱭ, ᱧᱟᱢ ᱢᱟ, ᱧᱟᱢ ᱢᱟᱹᱧ, ᱤᱱᱟᱹᱜᱮ᱾ ᱴᱷᱤᱠ ᱜᱮᱭᱟ᱾ ᱚᱱᱟᱜᱮ ᱤᱧ ᱦᱚᱸ ᱞᱟᱹᱭ ᱥᱟᱱᱟ ᱜᱮ, ᱤᱧ ᱦᱚᱸ ᱵᱟᱹᱧ ᱧᱟᱢ ᱮᱫᱟ᱾ ᱦᱳᱭ, ᱵᱟᱝᱟ᱾ ᱢᱟ, ᱟᱪᱪᱷᱟ᱾ ᱫᱟᱫᱟ, ᱵᱟᱨ ᱦᱚᱲ᱾ ᱦᱳᱭ, ᱟᱢ ᱪᱮᱫ ᱧᱩᱛᱩᱢ, ᱧᱩᱛᱩᱢ ᱪᱮᱫ? ᱤᱧᱟᱹᱜ? ᱦᱳᱭ᱾ ᱵᱟᱹᱞᱦᱤ ᱢᱩᱨᱢᱩ᱾ ᱵᱟᱹᱞᱦᱤ ᱢᱩᱨᱢᱩ᱾ ᱦᱳᱭ, ᱦᱳᱭ᱾ ᱮᱱᱠᱷᱟᱱ ᱵᱟᱹᱞᱦᱤ ᱢᱩᱨᱢᱩ, ᱟᱢ ᱛᱤᱥ ᱠᱷᱚᱱ ᱱᱚᱣᱟ? ᱵᱟᱝ ᱜᱮ, ᱟᱹᱞᱤᱧ ᱫᱚ ᱱᱩᱭ ᱫᱟᱹᱭ ᱛᱟᱹᱞᱤᱧ ᱫᱚ ᱵᱟᱝ ᱜᱮ, ᱵᱟᱹᱞᱤᱧ ᱢᱟᱱᱮ ᱮᱦᱚᱵ ᱠᱷᱚᱱ ᱪᱮᱫ ᱦᱚᱸ ᱵᱟᱝ? ᱪᱮᱫ ᱦᱚᱸ ᱵᱟᱝᱟ ᱟᱹᱞᱤᱧ ᱫᱚ᱾ ᱛᱤᱱᱟᱹᱜ ᱵᱚᱭᱮᱥ ᱠᱚᱫᱚ ᱛᱤᱱᱟᱹᱜ ᱦᱩᱭᱱᱟ? ᱦᱩᱭ ᱟᱠᱟᱱ ᱜᱮᱭᱟ 60 ᱵᱚᱪᱷᱚᱨ, ᱜᱤᱫᱟᱹᱨ ᱠᱚᱠᱚ ᱢᱟᱨᱟᱝ ᱟᱠᱟᱱ ᱛᱤᱧᱟ ᱱᱟᱦᱟᱜ, ᱦᱮᱱᱟᱜ ᱠᱚᱜᱮᱭᱟ᱾ 60 ᱪᱮᱛᱟᱱ ᱦᱚᱸ ᱦᱩᱭ ᱟᱠᱟᱱᱟ? ᱦᱩᱭ ᱟᱠᱟᱱᱟ, ᱦᱩᱭ ᱟᱠᱟᱱᱟ᱾ ᱟᱫᱚ ᱱᱩᱭ ᱟᱭᱳ ᱦᱚᱲ ᱦᱚᱸ ᱱᱚᱜᱼᱚᱭ ᱱᱟᱦᱟᱜ ᱡᱟᱦᱟᱸᱭ ᱢᱤᱫ ᱦᱚᱲ ᱵᱚᱱ ᱠᱩᱞᱤ ᱠᱮᱫᱮᱭᱟ, ᱱᱩᱭ ᱦᱚᱸ ᱚᱱᱠᱟ ᱜᱮ ᱪᱮᱛᱟ ᱵᱟᱭ ᱧᱟᱢᱮᱜᱼᱟ ᱵᱤᱨᱫᱷᱟ ᱯᱮᱱᱥᱚᱱ ᱠᱚ᱾ ᱦᱳᱭ᱾ ᱛᱤᱥ ᱠᱷᱚᱱ ᱵᱟᱹᱵᱤᱱ ᱧᱟᱢᱮᱜᱼᱟ ᱟᱹᱵᱤᱱ ᱫᱚ? ᱵᱟᱝᱟ, ᱱᱚᱜᱼᱚᱭ ᱦᱚᱲ ᱠᱚᱠᱚ ᱧᱟᱢᱮᱫ ᱨᱮᱦᱚᱸ ᱟᱹᱞᱤᱧ ᱫᱚ ᱵᱟᱝᱟ, ᱪᱮᱫ ᱦᱚᱸ ᱚᱠᱟ ᱦᱚᱸ ᱵᱟᱹᱞᱤᱧ ᱧᱟᱢᱮᱜᱼᱟ᱾ ᱢᱟᱱᱮ ᱧᱟᱢ ᱜᱮ ᱵᱟᱝᱟ? ᱵᱟᱝᱟ, ᱚᱠᱟ ᱦᱚᱸ ᱧᱟᱢ ᱜᱮ ᱵᱟᱝᱟ᱾ ᱟᱹᱰᱤ ᱫᱤᱱ ᱠᱷᱚᱱ ᱵᱤᱨᱫᱷᱟ ᱯᱮᱱᱥᱚᱱ ᱢᱟ ᱟᱹᱰᱤ ᱫᱤᱱ ᱠᱷᱚᱱ ᱠᱚ ᱧᱟᱢᱮᱜᱼᱟ᱾ ᱦᱳᱭ, ᱵᱟᱝᱟ, ᱟᱹᱞᱤᱧ ᱫᱚ ᱚᱱᱟ ᱦᱚᱸ ᱵᱟᱝᱟ ᱟᱨ ᱱᱚᱣᱟ ᱯᱮᱱᱥᱚᱱ ᱦᱚᱸ ᱵᱟᱝᱟ᱾ ᱟᱪᱪᱷᱟ, ᱪᱮᱫ ᱞᱮᱠᱟ ᱜᱤᱫᱽᱨᱟᱹ ᱯᱤᱫᱽᱨᱟᱹ ᱠᱚ ᱢᱮᱱᱟᱜ ᱠᱚᱣᱟ? ᱦᱳᱭ, ᱢᱮᱱᱟᱜ ᱠᱚ ᱛᱟᱹᱞᱤᱧ ᱜᱮᱭᱟ᱾ ᱟᱪᱪᱷᱟ᱾ ᱠᱚᱲᱟ ᱜᱤᱫᱟᱹᱨ ᱠᱚ ᱱᱟᱜ ᱥᱮᱬᱟ ᱟᱠᱟᱱᱟ ᱠᱚ ᱵᱟᱝ᱾ ᱟᱨ ᱵᱟᱵᱟ ᱦᱚᱲ ᱫᱚ ᱢᱮᱱᱟᱭᱟ ᱥᱮ ᱵᱟᱝ? ᱢᱮᱱᱟᱭᱟ, ᱱᱤᱛᱚᱜ ᱜᱮ ᱪᱟᱞᱟᱣ ᱞᱮᱱᱟ ᱦᱟᱹᱱᱤ ᱛᱟᱨᱟ ᱦᱟᱱᱮ᱾ ᱢᱟᱱᱮ ᱵᱤᱨᱫᱷᱟ ᱢᱟᱱᱮ ᱦᱟᱲᱟᱢ ᱵᱩᱲᱦᱤ ᱠᱚᱢᱟ ᱠᱚ ᱧᱟᱢᱟ 60 ᱵᱚᱪᱷᱚᱨ ᱦᱳᱭ, ᱦᱳᱭ᱾ ᱯᱟᱨᱚᱢ ᱞᱮᱱᱠᱷᱟᱱ ᱜᱮ᱾ ᱦᱳᱭ᱾ ᱟᱹᱞᱤᱧ ᱫᱚ ᱵᱟᱝᱟ ᱚᱠᱟ ᱦᱚᱸ᱾ ᱟᱫᱚ ᱥᱚᱨᱠᱟᱨ ᱪᱮᱫ ᱵᱤᱱ ᱢᱮᱛᱟᱭᱟ? ᱟᱫᱚ ᱟᱹᱞᱤᱧ ᱦᱚᱸ ᱧᱟᱢ ᱦᱚᱪᱚ ᱞᱤᱧ ᱢᱟ᱾ ᱢᱟᱱᱮ ᱥᱚᱨᱠᱟᱨ ᱴᱷᱮᱡ ᱱᱮᱦᱚᱨ ᱛᱟᱦᱮᱱ ᱠᱟᱱᱟ, ᱟᱹᱞᱤᱧ ᱦᱚᱸᱞᱤᱧ ᱧᱟᱢ ᱢᱟ ᱱᱚᱣᱟ ᱵᱤᱨᱫᱷᱟ ᱯᱮᱱᱥᱚᱱ᱾ ᱢᱟᱭᱟ ᱥᱚᱢᱢᱟᱱ ᱦᱚᱸ ᱵᱟᱭ ᱧᱟᱢᱚᱜ ᱠᱟᱱᱟ, ᱵᱤᱨᱫᱷᱟ ᱯᱮᱱᱥᱚᱱ ᱦᱚᱸ ᱵᱟᱭ ᱧᱟᱢᱚᱜ ᱠᱟᱱᱟ᱾ ᱮᱱᱠᱷᱟᱱ ᱱᱚᱣᱟ ᱠᱚ ᱧᱟᱢ ᱵᱤᱱ᱾ ᱧᱟᱢ ᱦᱚᱪᱚᱭ ᱞᱤᱧ ᱢᱟ ᱟᱹᱞᱤᱧ ᱦᱚᱸ᱾ ᱟᱪᱪᱷᱟ, ᱯᱷᱚᱨᱚᱢ ᱠᱚᱫᱚ ᱯᱷᱤᱞᱟᱯ ᱦᱩᱭ ᱟᱠᱟᱱᱟ? ᱦᱳᱭ, ᱯᱷᱤᱞᱟᱯ ᱤᱭᱟᱹ ᱟᱠᱟᱫ ᱛᱟᱹᱞᱤᱧᱟ᱾ ᱛᱤᱱᱟᱹᱜ ᱫᱤᱱ ᱦᱩᱭᱮᱱᱟ? ᱦᱩᱭᱮᱱ ᱜᱮᱭᱟ ᱱᱚᱜᱼᱚᱭ ᱱᱟᱦᱟᱜ ᱦᱚᱲ ᱠᱚ ᱧᱟᱢ ᱥᱚᱢᱚᱭ᱾ ᱢᱤᱫ ᱥᱮᱨᱢᱟ ᱜᱟᱱ ᱦᱩᱭᱮᱱᱟ? ᱦᱚᱸ, ᱦᱩᱭᱮᱱ ᱜᱮᱭᱟ᱾ ᱟᱪᱪᱷᱟ᱾ ᱦᱳᱭ, ᱟᱫᱚᱞᱤᱧ ᱧᱟᱢ ᱢᱟᱜᱮ, ᱦᱚᱲ ᱠᱚ ᱧᱟᱢᱮᱫ ᱫᱚ᱾ ᱟᱪᱪᱷᱟ᱾ ᱟᱹᱵᱤᱱ ᱦᱚᱸ ᱱᱚᱣᱟ ᱟᱹᱛᱩ ᱫᱚ ᱱᱟᱦᱟᱜ ᱵᱟᱲᱟᱜᱷᱟᱴ ᱜᱮ ᱵᱟᱝ? ᱦᱳᱭ, ᱱᱚᱜᱼᱚᱭ ᱛᱟᱹᱞᱤᱧ ᱚᱲᱟᱜ ᱫᱚ᱾ ᱦᱮᱸ᱾ ᱟᱪᱪᱷᱟ, ᱱᱚᱜᱼᱚ ᱱᱚᱣᱟ᱾ ᱦᱳᱭ, ᱦᱳᱭ, ᱚᱱᱟ ᱚᱲᱟᱜ᱾ ᱟᱪᱪᱷᱟ᱾ ᱦᱮᱸ᱾ ᱜᱤᱫᱽᱨᱟᱹ ᱠᱚᱫᱚ ᱱᱟᱦᱟᱜ ᱦᱮᱱᱟᱜ ᱠᱚ ᱛᱟᱹᱞᱤᱧ ᱜᱮᱭᱟ, ᱪᱮᱫᱟᱜ ᱵᱟᱞᱟᱥ ᱟᱠᱟᱫ ᱞᱤᱧ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ ᱱᱟᱦᱟᱜ, ᱱᱚᱣᱟ ᱥᱚᱨᱠᱟᱨ ᱴᱷᱮᱱ ᱪᱟᱞᱟᱜᱼᱟ᱾ ᱦᱳᱭ, ᱦᱳᱭ᱾ ᱥᱚᱨᱠᱟᱨ ᱵᱚᱱ ᱱᱮᱦᱚᱨᱟᱭᱟ, ᱩᱱᱤ ᱡᱟᱛᱮ ᱱᱚᱣᱟ ᱠᱚ ᱪᱮᱥᱴᱟᱭ ᱢᱟᱭ᱾ ᱦᱳᱭ, ᱪᱮᱥᱴᱟᱭ᱾ ᱱᱚᱝᱠᱟ ᱢᱮᱱᱟᱜ ᱞᱮᱭᱟ, ᱟᱞᱮ ᱦᱚᱸ ᱟᱸᱴ ᱨᱮ ᱢᱮᱱᱟᱜ ᱞᱮᱭᱟ᱾ ᱦᱳᱭ᱾ ᱟᱹᱵᱤᱱ ᱪᱮᱫ ᱢᱮᱱ, ᱟᱹᱵᱤᱱᱟᱜ ᱥᱚᱨᱠᱟᱨ ᱴᱷᱮᱱ ᱡᱟᱦᱟᱱᱟᱜ ᱚᱱᱠᱟᱱ ᱱᱮᱦᱚᱨ ᱠᱚ ᱢᱮᱱᱟᱜᱼᱟ? ᱤᱧᱟᱹᱜ ᱫᱚ ᱪᱮᱫ ᱦᱚᱸ ᱵᱟᱹᱪᱩᱜ ᱟᱱᱟ, ᱤᱧ ᱫᱚ ᱪᱮᱫ ᱦᱚᱸ ᱵᱟᱹᱧ ᱧᱟᱢᱮᱫᱼᱟ᱾ ᱚ ᱦᱚᱸ᱾ ᱠᱷᱟᱱ ᱦᱚᱲ ᱢᱟᱠᱚ ᱧᱟᱢᱮᱜᱼᱟ, ᱵᱤᱨᱫᱷᱟ ᱯᱮᱱᱥᱚᱱ ᱦᱚᱸᱠᱚ ᱧᱟᱢᱮᱜᱼᱟ, ᱵᱤᱫᱷᱵᱟ ᱵᱷᱟᱛᱟ ᱦᱚᱸᱠᱚ ᱧᱟᱢᱮᱜᱼᱟ᱾ ᱤᱧ ᱫᱚ ᱪᱮᱫ ᱦᱚᱸ ᱵᱟᱝ ᱜᱮ᱾ ᱟᱹᱵᱤᱱ ᱫᱚ ᱚᱠᱟ ᱞᱮᱠᱟ ᱚᱥᱩᱵᱤᱫᱷᱟ ᱨᱮ ᱢᱮᱱᱟᱜ ᱵᱤᱱᱟ? ᱟᱹᱞᱤᱧᱟᱜ ᱚᱥᱩᱵᱤᱫᱷᱟ ᱡᱟᱸᱜᱟ ᱨᱮ ᱚᱥᱩᱵᱤᱫᱷᱟ᱾ ᱟᱪᱪᱷᱟ, ᱡᱟᱸᱜᱟ ᱫᱚ ᱪᱤᱠᱟ ᱟᱠᱟᱱᱟ? ᱱᱚᱣᱟ ᱵᱟᱹᱞᱤᱧ, ᱢᱟᱱᱮ ᱚᱱᱠᱟ ᱵᱚᱡᱽ ᱠᱟᱹᱢᱤ ᱵᱟᱹᱞᱤᱧ ᱫᱟᱲᱮᱭᱟᱜᱼᱟ᱾ ᱟᱪᱪᱷᱟ, ᱵᱚᱨᱚᱡ ᱟᱠᱟᱱᱟ᱾ ᱟᱨ ᱱᱤᱛᱚᱜ ᱚᱲᱟᱜ ᱥᱚᱝᱥᱟᱨ ᱠᱚᱫᱚ? ᱚᱲᱟᱜ ᱫᱩᱣᱟᱹᱨ ᱦᱚᱸ ᱢᱟᱱᱮ ᱨᱟᱹᱯᱩᱫ ᱪᱟᱵᱟ ᱟᱠᱟᱱ ᱛᱟᱞᱮᱭᱟ, ᱵᱚᱦᱩᱛ ᱨᱮᱸᱜᱮᱡ ᱦᱚᱲ᱾ ᱥᱚᱝᱥᱟᱨ ᱠᱚᱫᱚ ᱢᱮᱱᱟᱜᱼᱟ ᱥᱮ ᱵᱟᱝ? ᱥᱚᱝᱥᱟᱨ ᱢᱮᱱᱟᱜ ᱨᱮᱦᱚᱸ ᱵᱚᱦᱩᱛ ᱨᱮᱸᱜᱮᱡ ᱦᱚᱲ᱾ ᱢᱟᱱᱮ ᱱᱤᱛᱚᱜ ᱜᱮ ᱠᱟᱢᱟᱣ ᱟᱹᱜᱩᱭ ᱢᱮ, ᱱᱤᱛ ᱜᱮ ᱡᱚᱢ ᱢᱮ᱾ ᱟᱪᱪᱷᱟ, ᱢᱟᱱᱮ ᱚᱲᱟᱜ ᱦᱚᱲ ᱠᱚᱫᱚ ᱢᱮᱱᱟᱜ ᱠᱚᱣᱟ ᱥᱮ ᱵᱟᱝ? ᱢᱮᱱᱟᱭᱟ ᱤᱧᱤᱡ ᱟᱥᱟᱢᱤ ᱦᱚᱸ᱾ ᱟᱥᱟᱢᱤ ᱢᱮᱱᱟᱭᱟ? ᱦᱳᱭ᱾ 60 ᱵᱚᱪᱷᱚᱨ ᱢᱟ ᱯᱟᱨᱚᱢ ᱟᱠᱟᱱ ᱛᱟᱵᱤᱱᱟ᱾ ᱮᱱᱠᱷᱟᱱ ᱟᱹᱵᱤᱱ ᱯᱮᱱᱥᱚᱱ ᱠᱚᱵᱤᱱ ᱧᱟᱢᱮᱫᱼᱟ ᱥᱮ ᱵᱟᱝ? ᱪᱮᱫ ᱦᱚᱸ ᱵᱟᱝ᱾ ᱚ ᱦᱚᱸ, ᱢᱮᱱᱠᱷᱟᱱ ᱱᱚᱣᱟ ᱵᱟᱲᱟᱜᱷᱟᱴ ᱟᱹᱛᱩ ᱨᱮᱫᱚ ᱟᱹᱰᱤ ᱟᱢᱫᱟ ᱱᱚᱝᱠᱟ ᱜᱮ ᱢᱮᱱᱟᱜ ᱠᱚᱣᱟ ᱥᱮ ᱪᱮᱫ ᱞᱮᱠᱟ? ᱟᱫᱚ ᱵᱟᱠᱚ ᱧᱟᱢ ᱦᱚᱪᱚ ᱞᱮᱠᱷᱟᱱ ᱫᱚ ᱪᱮᱫ ᱞᱮ ᱪᱤᱠᱟᱹᱭᱟ? ᱟᱪᱪᱷᱟ, ᱡᱟᱦᱟᱸᱭ ᱧᱩᱛᱩᱢ ᱠᱚ ᱤᱫᱤᱭᱟ ᱩᱱᱠᱩ? ᱩᱱᱠᱩ ᱧᱩᱛᱩᱢ ᱠᱚ ᱤᱫᱤ ᱠᱮᱭᱟ, ᱠᱟᱜᱚᱡᱽ ᱠᱚ ᱤᱫᱤ ᱠᱮᱭᱟ, ᱡᱚᱛᱚ ᱠᱚ ᱜᱟᱭᱮᱵ ᱠᱮᱫ ᱛᱤᱧᱟ᱾ ᱮᱱᱠᱷᱟᱱ ᱤᱧ ᱫᱚ ᱪᱮᱫ ᱤᱧ ᱪᱤᱠᱟᱹᱭᱟ? ᱟᱞᱮ ᱢᱟᱱᱮ ᱵᱟᱠᱚ ᱢᱮᱱᱟ, ᱢᱟᱱᱮ ᱢᱩᱨᱩᱠ ᱯᱟᱹᱴᱷᱤ ᱫᱚ ᱟᱯᱱᱟᱨ ᱫᱚ ᱚᱞ ᱥᱮ ᱯᱟᱲᱦᱟᱣ᱾ ᱣᱟᱨᱰ ᱢᱮᱢᱵᱟᱨᱟᱜ ᱧᱩᱛᱩᱢ ᱫᱚ ᱪᱮᱫ ᱛᱟᱦᱞᱮ ᱱᱚᱰᱮᱱᱤᱡ? ᱵᱟᱲᱟᱭᱟᱯᱮ ᱣᱟᱨᱰ ᱢᱮᱢᱵᱟᱨ ᱱᱚᱰᱮᱱᱤᱡ? ᱱᱚᱰᱮ ᱣᱟᱨᱰ ᱢᱮᱢᱵᱟᱨ ᱫᱚ ᱱᱟᱜ ᱦᱳᱭ ᱪᱟᱵᱟ, ᱪᱟᱵᱟ, ᱦᱳᱭ, ᱥᱤᱝᱜᱷᱩ᱾ ᱥᱤᱝᱜᱷᱩ? ᱥᱤᱝᱜᱷᱩ ᱪᱤᱞᱤ? ᱢᱩᱨᱢᱩ᱾ ᱥᱤᱝᱜᱷᱩ ᱢᱩᱨᱢᱩ ᱠᱟᱱᱟᱭ᱾ ᱮᱱᱠᱷᱟᱱ ᱩᱱᱤ ᱫᱚᱦᱲᱟ ᱢᱮᱛᱟᱭ ᱯᱮ, ᱟᱞᱮᱭᱟᱜ ᱪᱮᱠᱟᱭᱮᱱᱟ? ᱵᱟᱭ ᱫᱟᱲᱮᱭᱟᱜᱼᱟ᱾ ᱟᱨ ᱵᱟᱠᱷᱟᱱ ᱵᱞᱚᱠ ᱪᱟᱞᱟᱜ ᱯᱮ, ᱵᱞᱚᱠ ᱨᱮ ᱪᱮᱫ ᱠᱚ ᱪᱤᱠᱟᱹ ᱟᱠᱟᱫ ᱟᱞᱮᱭᱟᱜ ᱦᱳᱭ ᱛᱚ, ᱟᱞᱚᱢ ᱵᱞᱚᱠ ᱨᱮ ᱚᱸᱰᱮ ᱜᱟᱞᱢᱟᱨᱟᱣ ᱜᱟᱱᱚᱜᱼᱟ᱾ ᱟᱞᱮ ᱢᱟᱱᱮ ᱭᱟ, ᱵᱟᱹᱧ ᱧᱟᱢᱮᱜᱼᱟ, ᱵᱟᱲᱟᱭᱟᱢ ᱥᱮ, ᱪᱮᱫ ᱛᱮᱫ ᱦᱚᱸ ᱵᱟᱹᱧ ᱧᱟᱢᱮᱜᱼᱟ᱾ ᱯᱩᱭᱥᱟᱹ ᱚᱱᱟ ᱦᱚᱸᱧ ᱵᱟᱲᱟᱭ ᱜᱮᱭᱟ, ᱯᱩᱭᱥᱟᱹ ᱵᱟᱢ ᱧᱟᱢᱟ᱾ ᱦᱮᱸ᱾ ᱮᱱᱠᱷᱟᱱ ᱵᱞᱚᱠ ᱨᱮ ᱠᱷᱚᱵᱚᱨ ᱯᱮ ᱦᱟᱛᱟᱣ ᱟᱠᱟᱫ ᱥᱮ ᱵᱟᱝ? ᱵᱟᱞᱮ ᱦᱟᱛᱟᱣ ᱟᱠᱟᱫ᱾ ᱟᱯᱱᱟᱨ ᱫᱚᱢ ᱵᱟᱲᱟᱭᱟ ᱛᱚ, ᱞᱟᱹᱭ ᱟᱢᱟ ᱠᱚ ᱛᱚᱵᱮ ᱛᱚ ᱦᱚᱲ ᱦᱚᱸᱛᱚ᱾ ᱟᱪᱪᱷᱟ᱾ ᱮᱱᱠᱷᱟᱱ ᱥᱚᱨᱠᱟᱨ ᱴᱷᱮᱱ ᱪᱮᱫ ᱵᱤᱱ ᱱᱮᱦᱚᱨᱚᱜ ᱠᱟᱱᱟ? ᱱᱮᱦᱚᱨ ᱫᱚ ᱤᱧ ᱫᱚ ᱚᱲᱟᱜ ᱫᱩᱣᱟᱹᱨ ᱠᱚ ᱵᱮᱱᱟᱣᱟᱹᱧ ᱢᱟ, ᱴᱟᱠᱟᱧ ᱧᱟᱢ ᱢᱟ᱾ ᱢᱟᱱᱮ ᱚᱲᱟᱜ ᱫᱩᱣᱟᱹᱨ ᱫᱚ ᱮᱠᱫᱚᱢ ᱡᱷᱤᱸᱜᱚᱲ ᱡᱷᱚᱸᱜᱚᱲ ᱪᱟᱵᱟ ᱟᱠᱟᱱᱟ? ᱯᱩᱨᱟᱹ᱾ ᱫᱮᱞᱟ ᱵᱟᱠᱷᱟᱡ ᱫᱮᱠᱷᱟᱣ ᱟᱢᱟᱹᱧ, ᱯᱷᱳᱴᱳᱭ ᱢᱮ᱾ ᱟᱪᱪᱷᱟ᱾ ᱚᱠᱟ ᱥᱮᱫ ᱨᱮ ᱢᱮᱱᱟᱜᱼᱟ? ᱚ, ᱚᱱᱮ ᱚᱱᱟ ᱚᱲᱟᱜ, ᱚᱱᱟ ᱛᱟᱞᱟᱨᱮ ᱡᱟᱦᱟᱸ ᱢᱮᱱᱟᱜᱼᱟ ᱚᱸᱰᱮ? ᱦᱚᱸ, ᱦᱟᱱᱟ ᱦᱚᱸ, ᱦᱟᱱᱟ ᱵᱷᱤᱛᱤᱨ ᱚᱲᱟᱜ ᱦᱚᱸ ᱡᱚᱛᱚ ᱨᱟᱹᱯᱩᱫ ᱟᱠᱟᱱᱟ᱾ ᱨᱟᱹᱯᱩᱫ ᱪᱟᱵᱟ ᱟᱠᱟᱱᱟ᱾ ᱢᱟ ᱵᱟᱠᱷᱟᱡ ᱱᱩᱭ ᱜᱤᱫᱽᱨᱟᱹ ᱦᱚᱸᱭ ᱞᱟᱹᱭᱮᱫᱼᱟ᱾ ᱟᱪᱪᱷᱟ, ᱟᱪᱪᱷᱟ᱾ ᱡᱚᱛᱚ ᱟᱪᱪᱷᱟ, ᱴᱷᱤᱠ ᱜᱮᱭᱟ, ᱱᱚᱣᱟ ᱱᱟᱦᱟᱜ ᱠᱷᱚᱵᱚᱨ ᱪᱟᱞᱟᱜᱼᱟ ᱥᱚᱨᱠᱟᱨ ᱴᱷᱮᱡ᱾ ᱱᱚᱣᱟ ᱚᱲᱟᱜ ᱠᱚ ᱵᱟᱠᱷᱨᱟ ᱠᱷᱚᱨᱪᱟ ᱵᱚᱨᱪᱟ ᱵᱟᱭ ᱦᱩᱭᱩᱜ ᱠᱟᱱᱟ, ᱵᱤᱨᱫᱷᱟ ᱯᱮᱱᱥᱚᱱ ᱦᱚᱸ ᱵᱟᱭ ᱧᱟᱢᱚᱜ ᱠᱟᱱᱟ, ᱪᱮᱫ ᱦᱚᱸ ᱵᱟᱭ ᱧᱟᱢᱚᱜ ᱠᱟᱱᱟ᱾ ᱮᱱᱠᱷᱟᱱ ᱵᱷᱳᱴ ᱢᱟ ᱫᱟᱨᱟᱭ ᱠᱟᱱᱟ᱾ ᱵᱷᱳᱴ ᱫᱚᱧ ᱮᱢ ᱜᱮᱭᱟ ᱱᱟ, ᱮᱢᱚᱜ ᱠᱟᱱ ᱜᱤᱭᱟᱹᱧ᱾ ᱵᱷᱳᱴ ᱫᱚ ᱮᱢᱮᱫ ᱜᱮᱭᱟ, ᱚᱠᱚᱭᱮᱢ ᱮᱢᱟᱭᱟ ᱱᱤᱭᱟᱹ ᱫᱷᱟᱣ? ᱢᱟᱱᱮ ᱟᱵᱚᱭᱤᱡ ᱥᱟᱱᱛᱟᱲ ᱜᱮ᱾ ᱥᱟᱱᱛᱟᱲ ᱢᱟ ᱡᱚᱛᱚ ᱜᱮ ᱥᱟᱱᱛᱟᱲ ᱜᱮᱠᱚ ᱛᱤᱸᱜᱩ ᱟᱠᱟᱱᱟ᱾ ᱢᱮᱱᱟᱭᱟ ᱟᱨ ᱵᱟᱹᱵᱩᱞᱟᱞ ᱢᱮᱱᱟᱭᱟ, ᱦᱮᱢᱚᱱᱛ ᱢᱮᱱᱟᱭᱟ, ᱨᱟᱢᱫᱟᱥ ᱢᱩᱨᱢᱩ ᱟᱯᱮ ᱡᱟᱦᱟᱸ ᱯᱮ ᱢᱮᱱᱟ ᱵᱟᱹᱵᱩ, ᱚᱱᱟ ᱨᱮᱜᱮ ᱞᱮ ᱮᱢᱟ᱾ ᱟᱹᱛᱩ ᱦᱚᱲ, ᱟᱹᱛᱩ ᱢᱟᱹᱡᱷᱤ ᱠᱚ ᱡᱟᱦᱟᱸ ᱠᱚ ᱢᱮᱱᱟ ᱚᱱᱟ ᱜᱮ᱾ ᱦᱚᱸ, ᱚᱱᱟ ᱛᱮᱜᱮᱢ ᱪᱟᱞᱟᱜᱼᱟ᱾ ᱚᱱᱟ ᱛᱮᱜᱮ᱾ ᱟᱯᱱᱟᱨ ᱦᱟᱸᱜ ᱢᱩᱨᱩᱠ ᱯᱟᱹᱴᱤ᱾ ᱦᱳᱭ᱾ ᱞᱟᱹᱭᱟᱢᱟᱭ ᱱᱟᱦᱟᱜ ᱚᱸᱰᱮ ᱪᱟ ᱠᱚ ᱵᱤᱥᱠᱩᱴ ᱠᱚᱠᱚ ᱫᱚᱦᱚ ᱠᱟᱜᱼᱟ᱾ ᱚᱱᱟ ᱨᱮᱱᱟᱜ ᱫᱟᱵᱟ ᱯᱮ, ᱱᱚᱣᱟ ᱱᱚᱢᱵᱚᱨ ᱨᱮ ᱢᱮᱱᱟᱜᱼᱟ, ᱚᱱᱠᱟ ᱠᱚ ᱢᱮᱱᱟ᱾ ᱟᱪᱪᱷᱟ᱾ ᱟᱯᱱᱟᱨ ᱢᱩᱨᱩᱠ ᱫᱚ ᱱᱟᱦᱟᱜ ᱪᱮᱫ ᱮᱢ ᱵᱟᱲᱟᱭᱟ? ᱦᱮᱸ? ᱴᱷᱤᱠ ᱜᱮᱭᱟ ᱱᱟᱦᱟᱜ, ᱟᱹᱵᱤᱱᱟᱜ ᱚᱥᱩᱵᱤᱫᱷᱟ ᱠᱚ ᱱᱚᱣᱟ ᱥᱚᱨᱠᱟᱨ ᱴᱷᱮᱡ ᱪᱟᱞᱟᱜᱼᱟ ᱱᱟᱦᱟᱜ ᱱᱚᱣᱟ, ᱟᱨ ᱟᱹᱰᱤ ᱞᱚᱜᱚᱱ ᱱᱚᱣᱟ ᱠᱚ ᱠᱚᱨᱟᱣ ᱦᱩᱭᱩᱜᱼᱟ᱾ ᱦᱳᱭ᱾ ᱴᱷᱤᱠ ᱜᱮᱭᱟ, ᱡᱚᱦᱟᱨ ᱜᱮ᱾ ᱡᱟᱦᱟᱸ ᱠᱟᱛᱮ ᱵᱚᱱ ᱫᱟᱲᱮᱭᱟᱭᱟ᱾ ᱫᱟᱲᱮᱭᱟᱭ ᱜᱮᱭᱟᱵᱚᱱ᱾ ᱟᱨ ᱫᱟᱲᱮᱜᱼᱟᱭ᱾ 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 ᱚᱠᱚᱭ ᱵᱚᱱ ᱫᱟᱲᱮ ᱦᱚᱪᱚᱭᱟ? ᱟᱯᱮ ᱡᱟᱦᱟᱸ ᱯᱮ ᱢᱮᱱᱟ, ᱤᱧ ᱫᱚ ᱧᱩᱛᱩᱢ ᱠᱚᱫᱚ ᱵᱟᱹᱧ ᱵᱟᱰᱟᱭᱟ᱾ ᱡᱟᱦᱟᱸ ᱟᱯᱮ ᱯᱮ ᱢᱮᱱᱟ, ᱩᱱᱤ ᱜᱮ ᱫᱟᱲᱮᱜᱼᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱤᱧ ᱫᱚ ᱧᱩᱛᱩᱢ ᱠᱚᱫᱚ ᱵᱟᱹᱧ ᱵᱟᱰᱟᱭᱟ᱾